ᱱᱤᱱᱟᱹᱜ ᱜᱮᱯᱮ ᱦᱮᱡ ᱠᱟᱱᱟ ᱛᱮᱦᱮᱧ, ᱱᱟᱯᱟᱭ ᱠᱟᱛᱷᱟ᱾ ᱴᱷᱤᱠ᱾ ᱟᱢ ᱫᱚ ᱮᱠᱮᱱ ᱚᱛ ᱨᱮᱢ ᱫᱩᱲᱩᱵ ᱮᱱᱟ, ᱵᱚᱥᱛᱟ ᱦᱚᱸ ᱵᱟᱢ ᱚᱴᱮᱡ ᱞᱮᱜᱼᱟ᱾ ᱴᱷᱤᱠ ᱜᱮᱭᱟ, ᱛᱮᱦᱮᱧ ᱵᱚᱱ ᱚᱞᱚᱜᱼᱟ᱾ ᱛᱮᱦᱮᱧ ᱵᱚᱱ ᱚᱞᱚᱜᱼᱟ ᱵᱟᱨᱭᱟ ᱥᱟᱛᱟᱢ ᱤᱫᱤ ᱠᱟᱛᱮ᱾ ᱢᱤᱫᱴᱟᱝ ᱫᱚ ᱫᱷᱚᱨᱚᱢ ᱫᱟᱜ᱾ ᱫᱷᱚᱨᱚᱢ ᱫᱟᱜ ᱫᱚ ᱪᱮᱫ ᱠᱚ ᱢᱮᱛᱟᱜᱼᱟ ᱟᱨ ᱫᱷᱚᱨᱚᱢ ᱫᱟᱜ ᱫᱚ ᱚᱠᱟ ᱞᱮᱠᱟᱱ ᱡᱤᱱᱤᱥ ᱠᱟᱱᱟ? ᱚᱱᱟ ᱫᱷᱚᱨᱚᱢ ᱫᱟᱜ ᱢᱤᱫᱴᱟᱝ ᱠᱩᱲᱤ ᱦᱚᱯᱚᱱᱮ ᱞᱮᱵᱮᱫ ᱞᱟᱸᱰᱵᱟ ᱞᱮᱠᱷᱟᱱ, ᱵᱟᱭ ᱠᱷᱟᱹᱛᱤᱨᱟᱜ ᱠᱷᱟᱱ ᱩᱱᱤᱭᱟᱜ ᱚᱥᱩᱵᱤᱫᱷᱟ ᱪᱮᱫ ᱦᱩᱭᱩᱜᱼᱟ? ᱚᱱᱟ ᱫᱷᱚᱨᱚᱢ ᱫᱟᱜ ᱫᱚ ᱪᱮᱫ ᱠᱷᱟᱹᱛᱤᱨ ᱥᱮᱫᱟᱭ ᱦᱟᱯᱲᱟᱢ ᱠᱚ ᱵᱟᱯᱞᱟ ᱡᱚᱦᱚᱜ ᱠᱚ ᱪᱚᱞᱚᱛ ᱟᱹᱜᱩ ᱟᱠᱟᱫᱼᱟ, ᱚᱱᱟ ᱛᱮᱦᱮᱧ ᱞᱟᱹᱭ ᱟᱯᱮᱭᱟ᱾ ᱦᱮᱸ ᱪᱮ? ᱫᱷᱚᱨᱚᱢ ᱫᱟᱜ᱾ ᱴᱷᱤᱠ᱾ ᱟᱨ ᱢᱤᱫᱴᱟᱝ ᱫᱚᱧ ᱞᱟᱹᱭ ᱟᱯᱮᱭᱟ, ᱫᱷᱚᱨᱚᱢ ᱫᱟᱲᱮ ᱫᱚ ᱪᱮᱫ ᱠᱟᱱᱟ? ᱚᱱᱟ ᱥᱟᱶᱛᱮ ᱱᱚᱣᱟ ᱦᱚᱸᱧ ᱞᱟᱹᱭ ᱛᱚᱨᱟ ᱟᱯᱮᱭᱟ, ᱛᱤᱱᱟᱹᱜ ᱜᱟᱱ ᱪᱚᱝ ᱦᱚᱞᱟ ᱢᱟᱦᱫᱮᱨ ᱡᱟᱦᱟᱸ ᱵᱷᱤᱰᱤᱭᱳ ᱵᱚᱱ ᱵᱮᱱᱟᱣ ᱞᱮᱫ, ᱡᱟᱦᱮᱨ ᱠᱚ ᱤᱫᱤ ᱠᱟᱛᱮ, ᱵᱟᱠᱷᱟᱱ ᱠᱚᱲᱟ ᱠᱚ ᱪᱮᱫᱟᱜ ᱠᱚ ᱱᱟᱭᱠᱮᱜ ᱠᱟᱱᱟ, ᱚᱱᱟ ᱠᱚ ᱤᱫᱤ ᱠᱟᱛᱮ ᱯᱷᱳᱱ ᱦᱤᱡᱩᱜ ᱠᱟᱱ ᱛᱟᱦᱮᱸᱫ᱾ ᱚᱱᱟ ᱯᱷᱳᱱ ᱨᱮ ᱠᱩᱠᱞᱤ ᱱᱚᱣᱟ ᱜᱮ ᱛᱟᱦᱮᱸ ᱠᱟᱱ ᱛᱟᱦᱮᱸᱫ ᱡᱮ ᱵᱟᱝᱟ, ᱦᱚᱸ, ᱡᱟᱦᱮᱨ ᱢᱟ ᱡᱩᱫᱤ ᱡᱚᱛᱚ ᱦᱚᱲ ᱡᱩᱫᱤ ᱠᱩᱲᱤ ᱡᱟᱦᱮᱨ ᱨᱮ ᱵᱟᱠᱚ ᱪᱟᱞᱟᱣ ᱫᱟᱲᱮᱭᱟᱜᱼᱟ, ᱵᱷᱤᱛᱟᱹᱨ ᱨᱮᱠᱚ ᱜᱚᱰ ᱡᱚᱦᱟᱨ ᱫᱟᱲᱮᱭᱟᱜᱼᱟ, ᱵᱷᱤᱛᱟᱹᱨ ᱠᱚ ᱜᱩᱨᱤᱡᱟ, ᱥᱟᱹᱜᱩᱱ ᱞᱚᱴᱟ ᱫᱟᱜ ᱠᱚ ᱫᱚᱲᱚᱢᱟ, ᱟᱨ ᱵᱟᱝᱠᱷᱟᱱ ᱦᱟᱺᱰᱤ ᱠᱚ ᱵᱚᱸᱜᱟᱭᱟ, ᱵᱟᱠᱷᱟᱱ ᱠᱚ ᱚᱛᱟ ᱛᱟᱵᱮᱨᱚᱜᱼᱟ᱾ ᱚᱱᱟ ᱡᱩᱫᱤ ᱡᱟᱦᱟᱸᱭ ᱪᱷᱟᱹᱰᱩᱭ ᱟᱠᱟᱱᱟ, ᱪᱷᱟᱹᱰᱩᱭ ᱟᱠᱟᱱᱟᱭ, ᱡᱟᱶᱟᱭ ᱚᱲᱟᱜ ᱨᱮᱢᱟ ᱚᱸᱰᱮ ᱠᱷᱚᱱ ᱢᱟ ᱦᱮᱡ ᱮᱱᱟ, ᱡᱟᱱᱟᱢ ᱚᱲᱟᱜ ᱨᱮᱢᱟ ᱪᱷᱟᱹᱰᱩᱭ ᱟᱠᱟᱱᱟ, ᱵᱷᱤᱛᱟᱹᱨ ᱵᱟᱭ ᱵᱚᱞᱚ ᱫᱟᱲᱮᱭᱟᱜᱼᱟ, ᱚᱱᱠᱟ ᱦᱚᱸ ᱥᱤᱥᱴᱮᱢ ᱢᱮᱱᱟᱜᱼᱟ᱾ ᱠᱟᱨᱚᱱ ᱩᱱᱤ ᱡᱟᱦᱟᱸᱭ ᱪᱷᱟᱹᱰᱩᱭ ᱟᱠᱟᱱᱤᱡ ᱫᱚ ᱟᱡ ᱚᱠᱟ ᱞᱮᱠᱟ ᱵᱚᱸᱜᱟ ᱵᱩᱨᱩ ᱴᱷᱮᱱᱮ ᱜᱚᱰ ᱱᱮᱦᱚᱨ ᱫᱟᱲᱮᱭᱟᱜᱼᱟ, ᱡᱟᱦᱮᱨ ᱵᱚᱸᱜᱟ ᱠᱚᱴᱷᱮᱱ, ᱵᱷᱤᱛᱟᱹᱨ ᱵᱚᱸᱜᱟ ᱠᱚᱴᱷᱮᱱ, ᱮᱢᱟᱱ ᱠᱚᱴᱷᱮᱱ, ᱱᱚᱣᱟ ᱦᱚᱸᱧ ᱞᱟᱹᱭ ᱟᱯᱮᱭᱟ᱾ ᱦᱩᱭᱱᱟ? ᱵᱟᱥ, ᱮᱛᱚᱦᱚᱵ ᱨᱮ ᱱᱚᱣᱟᱧ ᱞᱟᱹᱭ ᱟᱯᱮᱭᱟ᱾ ᱫᱷᱚᱨᱚᱢ ᱫᱟᱜ, ᱫᱷᱚᱨᱚᱢ ᱫᱟᱜ ᱫᱚ ᱪᱮᱫ ᱠᱟᱱᱟ? ᱟᱹᱵᱤᱱ ᱞᱟᱹᱭ ᱯᱮ ᱛᱟᱦᱮᱱᱟ, ᱫᱷᱚᱨᱚᱢ ᱫᱟᱨᱮ ᱫᱚ ᱪᱮᱫ ᱠᱟᱱᱟ? ᱥᱟᱨᱡᱚᱢ ᱫᱟᱨᱮ᱾ ᱥᱟᱨᱡᱚᱢ ᱫᱟᱨᱮ᱾ ᱫᱷᱚᱨᱚᱢ ᱫᱟᱨᱮ ᱫᱚ? ᱥᱟᱨᱡᱚᱢ ᱫᱟᱨᱮ᱾ ᱥᱟᱨᱡᱚᱢ ᱫᱟᱨᱮ᱾ ᱥᱟᱨᱡᱚᱢ, ᱫᱷᱚᱨᱢᱚ ᱫᱚ ᱚᱠᱚᱭ ᱵᱚᱱ ᱢᱮᱛᱟᱭᱟ? ᱡᱟᱦᱟᱸᱭᱟᱜ, ᱢᱟᱱᱮ, ᱡᱟᱦᱟᱸᱭ ᱟᱭᱳ ᱦᱚᱸ ᱠᱟᱱᱟᱭ ᱟᱨ ᱵᱟᱵᱟ ᱦᱚᱸ ᱠᱟᱱᱟᱭ᱾ ᱡᱟᱦᱟᱸᱭ ᱴᱷᱮᱱ ᱟᱭᱳ ᱫᱟᱲᱮ ᱦᱚᱸ ᱢᱮᱱᱟᱜᱼᱟ ᱟᱨ ᱵᱟᱵᱟ ᱫᱟᱲᱮ ᱦᱚᱸ ᱢᱮᱱᱟᱜᱼᱟ᱾ ᱦᱮᱸ ᱪᱮ? ᱩᱱᱤ ᱫᱚᱭ ᱫᱷᱚᱨᱢᱚ ᱠᱟᱱᱟ᱾ ᱦᱮᱸ ᱪᱮ? ᱫᱷᱚᱨᱢᱚ ᱟᱨ ᱫᱷᱚᱨᱚᱢ ᱫᱟᱲᱮ, ᱫᱷᱚᱨᱚᱢ ᱫᱟᱨᱮ᱾ ᱦᱮᱸ ᱪᱮ? ᱧᱮᱞ ᱢᱮ, ᱥᱟᱨᱡᱚᱢ ᱫᱟᱨᱮ ᱫᱚ ᱫᱷᱚᱨᱚᱢ ᱫᱟᱨᱮ ᱚᱱᱟ ᱠᱷᱟᱹᱛᱤᱨ ᱵᱚᱱ ᱢᱮᱛᱟᱜ ᱠᱟᱱᱟ, ᱚᱱᱟ ᱥᱟᱨᱡᱚᱢ ᱫᱟᱨᱮ ᱨᱮ ᱫᱷᱚᱨᱢᱚᱣᱟᱜ ᱫᱟᱲᱮ ᱢᱮᱱᱟᱜᱼᱟ᱾ ᱚᱠᱟ ᱞᱮᱠᱟ ᱫᱷᱚᱨᱢᱚᱣᱟᱜ ᱫᱟᱲᱮ ᱢᱮᱱᱟᱜᱼᱟ? ᱫᱷᱚᱨᱢᱚᱣᱟᱜ ᱫᱟᱲᱮ ᱫᱚ ᱱᱚᱝᱠᱟ ᱜᱮ ᱢᱮᱱᱟᱜᱼᱟ, ᱡᱟᱦᱟᱸ ᱡᱚᱦᱚᱜ ᱥᱤᱛᱩᱝ ᱫᱤᱱ ᱢᱟ ᱵᱟᱝᱟ, ᱯᱷᱟᱹᱜᱩᱱ ᱵᱚᱸᱜᱟ, ᱯᱷᱟᱹᱜᱩᱱ ᱵᱚᱸᱜᱟ ᱜᱮᱞᱮ ᱠᱟᱛᱮ, ᱡᱚ ᱠᱟᱛᱮ ᱥᱟᱨᱡᱚᱢ ᱫᱟᱨᱮ, ᱴᱷᱤᱠ ᱱᱟᱦᱟᱜ ᱪᱟᱹᱛ ᱢᱩᱪᱟᱹᱫ ᱢᱩᱪᱟᱹᱫ ᱥᱮᱫ ᱚᱱᱟ ᱥᱟᱨᱡᱚᱢ ᱡᱚ ᱵᱤᱞᱤ ᱠᱟᱛᱮ ᱚᱱᱟ ᱧᱩᱨᱩᱜᱼᱟ᱾ ᱦᱮᱸ ᱪᱮ? ᱚᱱᱟ ᱧᱩᱨᱩᱜᱼᱟ᱾ ᱧᱩᱨᱩᱜ ᱚᱠᱛᱮ ᱛᱟᱦᱞᱮ ᱧᱩᱨ ᱞᱮᱱᱠᱷᱟᱱ ᱚᱱᱟ ᱦᱟᱸᱜ ᱵᱟᱹᱭ ᱵᱟᱹᱭ ᱛᱮ, ᱵᱟᱹᱭ ᱵᱟᱹᱭ ᱛᱮ ᱪᱤᱨᱟᱹᱭ ᱯᱮᱥᱮ᱾ ᱪᱤᱨᱟᱹ ᱞᱮᱠᱷᱟᱱ ᱚᱱᱟ ᱡᱟᱝ ᱠᱟᱹᱴᱤᱡ ᱠᱟᱹᱴᱤᱡ ᱛᱮ ᱵᱟᱨᱭᱟᱢ ᱪᱷᱤᱢᱲᱤ ᱞᱮᱠᱤᱱ ᱠᱷᱟᱱ ᱢᱤᱫ ᱫᱚ ᱚᱸᱰᱮ ᱠᱚᱲᱟ ᱞᱮᱠᱟᱱᱟᱜ ᱡᱟᱝ ᱧᱟᱢᱚᱜᱼᱟ, ᱢᱤᱫ ᱫᱚ ᱠᱩᱲᱤ ᱞᱮᱠᱟᱱᱟᱜ ᱡᱟᱝ ᱧᱟᱢᱚᱜᱼᱟ, ᱚᱱᱟ ᱞᱟᱴᱷᱟ ᱠᱚᱜᱼᱟ᱾ ᱚᱸᱰᱮ ᱠᱷᱚᱱ ᱪᱮᱫ ᱯᱮ ᱵᱟᱲᱟᱭ ᱧᱟᱢ ᱠᱮᱜᱼᱟ? ᱚᱸᱰᱮ ᱠᱷᱚᱱ ᱱᱚᱣᱟ ᱯᱮ ᱵᱟᱲᱟᱭ ᱧᱟᱢ ᱠᱮᱜᱼᱟ, ᱚᱱᱟ ᱥᱟᱨᱡᱚᱢ ᱫᱟᱨᱮ ᱨᱮᱫᱚ ᱠᱚᱲᱟ ᱫᱟᱲᱮ ᱦᱚᱸ ᱢᱮᱱᱟᱜᱼᱟ, ᱠᱩᱲᱤ ᱫᱟᱲᱮ ᱦᱚᱸ ᱢᱮᱱᱟᱜᱼᱟ, ᱢᱟᱱᱮ ᱵᱟᱵᱟ ᱫᱟᱲᱮ ᱦᱚᱸ ᱢᱮᱱᱟᱜᱼᱟ ᱟᱨ ᱟᱭᱳ ᱫᱟᱲᱮ ᱦᱚᱸ ᱢᱮᱱᱟᱜᱼᱟ᱾ ᱚᱱᱟ ᱠᱷᱟᱹᱛᱤᱨ ᱥᱟᱨᱡᱚᱢ ᱫᱟᱨᱮ ᱵᱩᱴᱟᱹ ᱨᱮᱜᱮ ᱵᱚᱸᱜᱟ ᱵᱩᱨᱩ ᱛᱟᱵᱚᱱ ᱜᱟᱱᱚᱜ ᱠᱟᱱᱟ, ᱮᱴᱟᱜ ᱫᱟᱨᱮ ᱵᱩᱴᱟᱹ ᱨᱮᱫᱚ ᱵᱟᱝ ᱜᱟᱱᱚᱜᱼᱟ᱾ ᱚᱱᱟ ᱠᱷᱚᱱ ᱟᱨᱦᱚᱸ ᱩᱥᱩᱞ ᱩᱥᱩᱞ ᱫᱟᱨᱮ, ᱯᱚᱴᱟᱥ ᱫᱟᱨᱮ ᱠᱚ ᱢᱮᱱᱟᱜ ᱟᱠᱟᱫᱟ, ᱟᱨᱦᱚᱸ ᱪᱮᱫ ᱠᱚᱪᱚ ᱥᱚᱠᱛᱚ ᱞᱟᱹᱴᱩ ᱞᱟᱹᱴᱩ ᱫᱟᱨᱮᱜᱼᱟ, ᱚᱱᱟ ᱠᱚᱨᱮ ᱪᱮᱫᱟᱜ? ᱛᱟᱞᱮ ᱫᱟᱨᱮ ᱠᱚ ᱥᱚᱠᱛᱚ ᱩᱥᱩᱞ ᱫᱟᱨᱮ, ᱚᱱᱟ ᱫᱟᱨᱮ ᱵᱩᱴᱟᱹ ᱪᱮᱫᱟᱜ ᱵᱚᱱ ᱵᱚᱸᱜᱟᱭᱟ? ᱦᱟᱯᱲᱟᱢ ᱠᱚ, ᱥᱮᱫᱟᱭ ᱦᱟᱯᱲᱟᱢ ᱠᱚ ᱟᱹᱰᱤ ᱠᱚ ᱞᱟᱥᱮᱨ ᱛᱟᱦᱮᱸᱫ, ᱟᱹᱰᱤ ᱠᱚ ᱛᱤᱠᱷᱚᱬ ᱛᱟᱦᱮᱸᱫ, ᱚᱱᱟ ᱥᱤᱨᱤᱡ ᱥᱟᱞᱟᱜ᱾ ᱩᱱᱠᱩ ᱥᱟᱭᱮᱱᱴᱤᱥᱴ ᱠᱚ ᱵᱟᱝ ᱠᱟᱱᱟ, ᱵᱟᱠᱚ ᱯᱟᱲᱦᱟᱣ ᱟᱠᱟᱱᱟ, ᱴᱤᱯ ᱠᱚ ᱚᱛᱟᱭᱟ᱾ ᱮᱱᱛᱮ ᱨᱮᱦᱚᱸ ᱟᱠᱚ ᱠᱚ ᱵᱟᱲᱟᱭ ᱞᱮᱫ ᱛᱟᱦᱮᱸᱫ, ᱪᱟᱸᱫᱚ ᱵᱚᱸᱜᱟ ᱥᱟᱞᱟᱜ ᱜᱟᱯᱟᱞ ᱢᱟᱨᱟᱣ ᱟᱠᱟᱱ ᱞᱮᱠᱟ ᱥᱟᱱᱟᱢᱟᱜ ᱠᱚ ᱠᱟᱹᱢᱤ ᱞᱮᱫ ᱛᱟᱦᱮᱸᱫ᱾ ᱫᱷᱚᱨᱢᱚᱣᱟᱜ ᱫᱟᱲᱮ, ᱫᱷᱚᱨᱢᱚᱣᱟᱜ ᱠᱟᱦᱮᱫ ᱛᱮ ᱚᱱᱟ ᱫᱚ, ᱦᱮᱸ ᱪᱮ? ᱚᱱᱟᱛᱮ ᱥᱟᱨᱡᱚᱢ ᱫᱟᱨᱮ ᱫᱚ ᱫᱷᱚᱨᱚᱢ ᱫᱟᱨᱮ ᱵᱚᱱ ᱢᱮᱛᱟᱜ ᱠᱟᱱᱟ, ᱦᱮᱸ ᱪᱮ? ᱪᱮᱫ ᱞᱮᱠᱟ ᱨᱮᱵᱚᱱ ᱴᱷᱤᱠᱟᱹ ᱫᱟᱲᱮᱭᱟᱜᱼᱟ ᱚᱸᱰᱮ ᱥᱟᱨᱡᱚᱢ ᱡᱟᱝ? ᱦᱮᱸ ᱪᱮ? ᱥᱟᱨᱡᱚᱢ ᱡᱟᱝ ᱮᱢ ᱪᱷᱤᱢᱲᱤ ᱠᱮᱫ ᱠᱷᱟᱱ ᱜᱮᱢ ᱴᱷᱤᱠᱟᱹᱭᱟ ᱡᱮ ᱵᱟᱝᱟ, ᱱᱚᱣᱟ ᱫᱚ ᱱᱚᱝᱠᱟᱱ ᱡᱤᱱᱤᱥ ᱠᱟᱱᱟ ᱢᱮᱱᱛᱮ᱾ ᱦᱩᱭᱱᱟ? ᱟᱪᱪᱷᱟ, ᱫᱷᱚᱨᱚᱢ ᱫᱟᱜ, ᱫᱷᱚᱨᱚᱢ ᱫᱟᱜ, ᱫᱷᱚᱨᱚᱢ ᱫᱟᱜ, ᱫᱟᱥᱮ ᱫᱟᱥᱮ ᱟᱹᱜᱩᱭ ᱢᱮ, ᱴᱷᱤᱠ, ᱛᱟᱭᱱᱚᱢ ᱛᱮ ᱟᱹᱜᱩᱭ ᱢᱮ, ᱵᱟᱹᱭ ᱵᱟᱹᱭ ᱛᱮ ᱟᱹᱜᱩᱭ ᱢᱮ᱾ ᱟᱹᱰᱤ ᱤᱢᱯᱚᱨᱴᱟᱱᱴ ᱥᱟᱵᱡᱮᱠᱴ, ᱫᱷᱚᱨᱚᱢ ᱫᱟᱜ᱾ ᱫᱩᱲᱩᱵ ᱢᱮ᱾ ᱱᱚᱜᱼᱚᱭ ᱥᱟᱹᱜᱩᱱ ᱞᱚᱴᱟ ᱫᱟᱜ ᱯᱮᱨᱮᱡ ᱟᱠᱟᱱᱟ, ᱧᱮᱞ ᱯᱮ, ᱵᱮᱨᱮᱫ ᱢᱮ, ᱵᱮᱨᱮᱫ, ᱵᱮᱨᱮᱫ᱾ ᱥᱟᱹᱜᱩᱱ ᱞᱚᱴᱟ ᱫᱟᱜ ᱯᱮᱨᱮᱡ ᱟᱠᱟᱱᱟ ᱪᱮ? ᱟᱨ ᱱᱚᱜᱼᱚᱭ ᱥᱟᱨᱡᱚᱢ ᱰᱟᱹᱨ ᱢᱮᱱᱟᱜᱼᱟ᱾ ᱥᱟᱨᱡᱚᱢ ᱫᱟᱨᱮ ᱫᱚ ᱫᱷᱚᱨᱚᱢ ᱫᱟᱨᱮ ᱠᱟᱱᱟ᱾ ᱟᱨ ᱱᱚᱜᱼᱚᱭ ᱥᱟᱨᱡᱚᱢ ᱫᱟᱨᱮ ᱟᱨ ᱱᱚᱜᱼᱚᱭ ᱥᱟᱹᱜᱩᱱ ᱞᱚᱴᱟ ᱫᱟᱜ, ᱯᱮᱨᱮᱡ ᱞᱚᱴᱟ ᱫᱟᱜ ᱠᱟᱱᱟ, ᱦᱮᱸ ᱪᱮ? ᱟᱪᱪᱷᱟ, ᱠᱟᱨᱚᱱ ᱱᱚᱜᱼᱚ ᱱᱚᱣᱟ ᱜᱮ ᱫᱚ ᱢᱮᱛᱟᱜ ᱠᱟᱱᱟ ᱥᱟᱹᱜᱩᱱ ᱥᱩᱯᱟᱹᱲᱤ ᱟᱨ ᱵᱟᱝᱠᱷᱟᱱ, ᱢᱟᱱᱮ ᱥᱟᱹᱜᱩᱱ ᱞᱚᱴᱟ ᱫᱟᱜ ᱟᱨ ᱵᱟᱝ ᱫᱷᱚᱨᱚᱢ ᱫᱟᱜ, ᱦᱮᱸ ᱪᱮ? ᱱᱚᱣᱟ ᱫᱚ ᱱᱚᱝᱠᱟ ᱥᱤᱫᱷᱟᱹ ᱜᱮ ᱛᱟᱦᱮᱱᱟ, ᱱᱚᱝᱠᱟ ᱡᱚᱵᱮ ᱠᱚᱜᱼᱟ, ᱫᱩᱲᱩᱵ ᱢᱮ᱾ ᱮᱱᱠᱷᱟᱱ ᱱᱚᱣᱟ ᱫᱟᱜ ᱡᱟᱦᱟᱸ ᱡᱚᱦᱚᱜ ᱵᱟᱯᱞᱟ ᱨᱮ, ᱵᱤᱦᱟᱹ ᱨᱮ, ᱟᱯᱮ ᱡᱟᱦᱟᱸ ᱡᱚᱦᱚᱜ ᱵᱚᱱ ᱵᱟᱯᱞᱟ ᱯᱮᱭᱟ, ᱚᱱᱮ ᱩᱱ ᱡᱚᱦᱚᱜ ᱡᱟᱱᱟᱢ ᱚᱲᱟᱜ ᱠᱷᱚᱱ ᱚᱰᱚᱠ ᱠᱟᱛᱮ ᱫᱷᱚᱨᱚᱢ ᱟᱠᱷᱲᱟ ᱛᱮ ᱚᱸᱰᱮ ᱜᱚᱰ ᱡᱚᱦᱟᱨ ᱠᱟᱛᱮ ᱟᱹᱛᱩ ᱵᱟᱦᱮᱨ ᱞᱮ ᱤᱫᱤ ᱯᱮᱭᱟ᱾ ᱡᱟᱦᱟᱸ ᱡᱚᱦᱚᱜ ᱞᱮ ᱵᱟᱯᱞᱟ ᱯᱮᱭᱟ, ᱟᱹᱛᱩ ᱵᱟᱦᱮᱨ ᱞᱮ ᱤᱫᱤ ᱯᱮᱭᱟ, ᱚᱱᱮ ᱩᱱ ᱡᱚᱦᱚᱜ ᱢᱟᱹᱡᱷᱤ ᱦᱟᱲᱟᱢ ᱱᱚᱣᱟ ᱥᱟᱢᱟᱝ ᱠᱟᱛᱮ ᱪᱟᱞ ᱠᱟᱛᱮ ᱟᱨᱮ ᱠᱩᱞᱤ ᱢᱮᱭᱟ, ᱩᱱᱤ ᱡᱟᱦᱟᱸᱭ ᱱᱟᱜ ᱵᱚᱱ ᱡᱟᱶᱟᱭ ᱠᱟᱱᱟ, ᱩᱱᱤ ᱵᱚᱱ ᱠᱩᱞᱤᱭᱮᱭᱟ᱾ ᱠᱩᱞᱤᱭᱮᱭᱟ, ᱩᱱᱤ ᱢᱟᱹᱡᱷᱤ ᱦᱟᱲᱟᱢᱮ ᱠᱩᱞᱤᱭᱮᱭᱟ, "ᱦᱮᱸ ᱵᱤᱴᱤ, ᱦᱮᱸ ᱭᱳ, ᱟᱢ ᱢᱟ ᱛᱮᱦᱮᱧ ᱱᱚᱣᱟ ᱟᱹᱛᱩ ᱠᱷᱚᱱᱟᱜ, ᱱᱚᱣᱟ ᱫᱤᱥᱚᱢ ᱠᱷᱚᱱᱟᱜ ᱟᱨ ᱢᱤᱫᱴᱟᱝ ᱫᱤᱥᱚᱢ ᱵᱟᱠᱷᱟᱱ ᱟᱨ ᱢᱤᱫᱴᱟᱝ ᱟᱹᱛᱩ ᱛᱮᱢ ᱥᱮᱱᱚᱜ ᱠᱟᱱᱟ, ᱮᱱᱠᱷᱟᱱ ᱱᱚᱣᱟ ᱜᱮ ᱟᱢ ᱫᱚ ᱞᱟᱹᱭ ᱦᱚᱴᱚ ᱠᱟᱜ ᱢᱮ, ᱱᱚᱣᱟ ᱫᱷᱚᱨᱚᱢ ᱫᱟᱜ, ᱱᱚᱣᱟ ᱥᱟᱹᱜᱩᱱ ᱞᱚᱴᱟ ᱫᱟᱜ, ᱱᱚᱣᱟ ᱫᱷᱚᱨᱚᱢ ᱫᱟᱜ ᱫᱚ ᱵᱚᱰᱮ ᱜᱮ ᱛᱟᱦᱮᱱᱟ, ᱵᱚᱰᱮ ᱜᱮᱢ ᱫᱚᱦᱚᱭᱟ ᱪᱮ ᱥᱟᱯᱷᱟ ᱜᱮᱢ ᱫᱚᱦᱚᱭᱟ?" ᱦᱮᱸ ᱪᱮ? ᱩᱱ ᱵᱮᱲᱟ ᱨᱮ ᱩᱱᱤ ᱡᱟᱦᱟᱸᱭ ᱵᱚᱱ ᱴᱷᱟᱶ ᱠᱟᱭ ᱠᱟᱱᱟ, ᱡᱟᱦᱟᱸᱭ ᱵᱚᱱ ᱡᱟᱶᱟᱭ ᱠᱟᱭ ᱠᱟᱱᱟ, ᱜᱚᱝ ᱠᱟᱭ ᱠᱟᱱᱟ ᱵᱚᱱ, ᱩᱱᱤ ᱫᱚᱭ ᱢᱮᱱᱟ ᱡᱮ ᱵᱟᱝᱟ, ᱥᱟᱯᱷᱟ ᱜᱮ ᱛᱟᱦᱮᱱᱟ, ᱵᱟᱭ ᱵᱚᱰᱮᱜᱼᱟ᱾ ᱱᱚᱰᱮ ᱟᱹᱰᱤ ᱜᱟᱱ, ᱟᱹᱰᱤ ᱢᱟᱨᱟᱝ ᱵᱷᱤᱛᱨᱟᱹ ᱠᱟᱛᱷᱟ ᱢᱮᱱᱟᱜᱼᱟ᱾ ᱚᱠᱟ ᱞᱮᱠᱟ ᱵᱷᱤᱛᱨᱟᱹ ᱠᱟᱛᱷᱟ ᱢᱮᱱᱟᱜᱼᱟ? ᱱᱚᱣᱟ ᱥᱟᱹᱜᱩᱱ ᱞᱚᱴᱟ ᱫᱟᱜ, ᱦᱮᱸ ᱪᱮ? ᱱᱚᱣᱟ ᱥᱟᱹᱜᱩᱱ ᱞᱚᱴᱟ ᱫᱟᱜ, ᱱᱚᱰᱮ ᱥᱟᱨᱡᱚᱢ ᱰᱟᱹᱨ ᱛᱟᱦᱮᱱᱟ, ᱦᱮᱸ ᱪᱮ? ᱱᱚᱣᱟ ᱥᱟᱹᱜᱩᱱ ᱞᱚᱴᱟ ᱫᱟᱜ, ᱱᱤᱱᱟᱹᱜ ᱡᱤᱱᱤᱥᱴᱟ ᱵᱟᱲᱟᱭ ᱠᱟᱜ ᱯᱮ, ᱚᱱᱮ ᱡᱮ ᱥᱟᱹᱜᱩᱱ ᱞᱚᱴᱟ ᱫᱟᱜ ᱡᱟᱦᱟᱸ ᱵᱚᱱ ᱥᱟᱵ ᱟᱠᱟᱫ ᱫᱷᱚᱨᱚᱢ ᱫᱟᱜ, ᱚᱱᱟ ᱫᱚ ᱵᱟᱭ ᱵᱩᱡᱷᱟᱹᱜᱼᱟ᱾ ᱱᱚᱝᱠᱟ ᱡᱮᱢᱚᱱ ᱠᱟᱱᱠᱷᱟ ᱫᱚ ᱛᱟᱦᱮᱸ ᱠᱚᱜ ᱢᱟ, ᱴᱷᱤᱞᱤ ᱞᱮᱠᱟ ᱠᱟᱱᱠᱷᱟ ᱛᱟᱦᱮᱸ ᱠᱚᱜ ᱢᱟ᱾ ᱛᱟᱨᱟ ᱠᱚ ᱵᱩᱡᱷᱟᱹᱣ ᱞᱚᱴᱟ ᱢᱮᱱᱟᱜᱼᱟ ᱪᱮ? ᱚᱱᱟ ᱫᱚ ᱦᱟᱸᱜ ᱵᱟᱝ ᱜᱮ᱾ ᱦᱮᱸ ᱪᱮ? ᱚᱱᱟ ᱫᱚ ᱱᱤᱨᱟᱹᱭ ᱫᱚ ᱯᱚᱞᱤᱭᱳ ᱜᱮᱭᱟ ᱚᱱᱟ ᱫᱚ᱾ ᱦᱮᱸ ᱪᱮ? ᱚᱱᱟ ᱫᱚ ᱯᱚᱞᱤᱭᱳ ᱜᱮᱭᱟ, ᱚᱱᱟ ᱫᱚ ᱦᱟᱸᱜ ᱵᱟᱝ ᱵᱮᱥᱟ᱾ ᱵᱚᱸᱜᱟ ᱵᱩᱨᱩ ᱡᱚᱦᱚᱜ ᱚᱱᱟ ᱵᱚ ᱥᱟᱢᱟᱝ ᱮᱫ ᱜᱮᱫᱚ, ᱛᱚ ᱚᱱᱟ ᱥᱟᱢᱟᱝ ᱫᱚ ᱵᱟᱭ ᱵᱮᱥᱟ᱾ ᱯᱩᱨᱟᱹ ᱜᱮ ᱵᱮᱥᱟ᱾ ᱦᱮᱸ ᱪᱮ? ᱴᱷᱤᱠ᱾ ᱟᱫᱚ ᱱᱚᱜᱼᱚ ᱱᱟ ᱫᱷᱚᱨᱚᱢ ᱫᱟᱜ, ᱱᱚᱰᱮ ᱟᱹᱰᱤ ᱜᱟᱱ ᱱᱚᱰᱮ ᱵᱷᱤᱛᱨᱤ ᱠᱟᱛᱷᱟ ᱢᱮᱱᱟᱜᱼᱟ᱾ ᱩᱱᱤ ᱡᱚ ᱤᱭᱟᱹᱭ ᱠᱩᱞᱤ ᱠᱮᱫᱮᱭᱟ, ᱪᱤᱞᱤ? ᱢᱟᱹᱡᱷᱤ ᱵᱟᱵᱟᱭ ᱠᱩᱞᱤ ᱠᱮᱫᱮᱭᱟ ᱩᱱᱤ ᱜᱤᱫᱽᱨᱟᱹ ᱦᱚᱯᱚᱱ ᱠᱮ, ᱩᱱᱤ ᱡᱟᱦᱟᱸᱭ ᱵᱚᱱ ᱡᱟᱶᱟᱭ ᱠᱟᱱᱟ, ᱦᱮᱸ ᱪᱮ? ᱡᱟᱶᱟᱭ ᱠᱟᱱᱟ ᱵᱚᱱ, ᱦᱟᱸᱰᱮ ᱫᱚ ᱡᱟᱶᱟᱭ ᱚᱲᱟᱜ ᱨᱮᱫᱚ ᱵᱟᱠᱚ ᱠᱩᱞᱤᱭᱮᱭᱟ, ᱟᱡᱟᱜ ᱡᱟᱱᱟᱢ ᱟᱹᱛᱩ ᱨᱮᱠᱚ ᱠᱩᱞᱤᱭᱮᱭᱟ, ᱦᱮᱸ ᱪᱮ? ᱦᱮᱸ᱾ 1 ᱱᱚᱢᱵᱚᱨ ᱨᱮ ᱪᱮᱫ ᱮ ᱠᱩᱞᱤ ᱠᱮᱫᱮᱭᱟ? ᱱᱚᱣᱟ ᱫᱷᱚᱨᱚᱢ ᱫᱟᱜ ᱫᱚ ᱥᱟᱯᱷᱟ ᱛᱟᱦᱮᱱᱟ ᱪᱮ ᱵᱚᱰᱮ ᱛᱟᱦᱮᱱᱟ? ᱚᱱᱟᱭ ᱠᱩᱞᱤ ᱠᱮᱫᱮᱭᱟ᱾ ᱚᱱᱟ ᱫᱚ ᱱᱚᱣᱟᱭ ᱢᱮᱛᱟᱭ ᱠᱟᱱᱟ, ᱮ ᱵᱤᱴᱤ, ᱟᱢ ᱞᱮ ᱴᱷᱟᱶ ᱠᱟᱢ ᱠᱟᱱ ᱫᱚ, ᱟᱢ ᱞᱮ ᱡᱟᱶᱟᱭ ᱠᱟᱢ ᱠᱟᱱ ᱫᱚ, ᱛᱮᱦᱮᱧ ᱱᱚᱣᱟ ᱜᱷᱟᱨᱚᱸᱡᱽ ᱠᱷᱚᱱᱟᱜ ᱟᱨ ᱢᱤᱫᱴᱟᱝ ᱜᱷᱟᱨᱚᱸᱡᱽ ᱛᱮᱢ ᱪᱟᱞᱟᱜ ᱠᱟᱱᱟ, ᱱᱚᱣᱟ ᱟᱹᱛᱩ ᱠᱷᱚᱱᱟᱜ ᱟᱨ ᱢᱤᱫᱴᱟᱝ ᱟᱹᱛᱩ ᱛᱮᱢ ᱪᱟᱞᱟᱜ ᱠᱟᱱᱟ, ᱱᱚᱣᱟ ᱯᱟᱹᱨᱤᱥ ᱠᱷᱚᱱᱟᱜ ᱟᱨ ᱢᱤᱫᱴᱟᱝ ᱯᱟᱹᱨᱤᱥ ᱛᱮᱢ ᱪᱟᱞᱟᱜ ᱠᱟᱱᱟ, ᱮᱱᱠᱷᱟᱱ ᱟᱢ ᱫᱚ ᱡᱟᱦᱟᱸ ᱫᱷᱚᱨᱚᱢ ᱨᱮᱢ ᱡᱟᱱᱟᱢ ᱟᱠᱟᱱᱟ, ᱥᱟᱨᱱᱟ ᱫᱷᱚᱨᱚᱢ ᱨᱮᱢ ᱡᱟᱱᱟᱢ ᱟᱠᱟᱱᱟ, ᱱᱚᱣᱟ ᱫᱷᱚᱨᱚᱢ ᱟᱢ ᱥᱟᱯᱷᱟ ᱜᱮᱢ ᱫᱚᱦᱚᱭᱟ ᱪᱮ ᱵᱚᱰᱮ ᱜᱮᱢ ᱫᱚᱦᱚᱭᱟ, ᱵᱚᱰᱮ ᱦᱚᱪᱚᱭᱟᱢ? ᱢᱟᱱᱮ ᱟᱢᱟᱜ ᱫᱷᱚᱨᱚᱢ ᱫᱚ ᱥᱟᱯᱷᱟ ᱛᱟᱦᱮᱱᱟ ᱪᱮ ᱵᱚᱰᱮᱜ ᱛᱟᱢᱟ? ᱟᱢᱟᱜ ᱥᱟᱶᱛᱟ, ᱟᱢᱟᱜ ᱱᱚᱣᱟ ᱥᱟᱱᱛᱟᱲ ᱥᱟᱶᱛᱟ ᱛᱟᱢ ᱱᱤᱨᱟᱹᱭ ᱜᱮ ᱛᱟᱦᱮᱱᱟ ᱪᱮ ᱟᱢᱮᱢ ᱵᱚᱰᱮ ᱦᱚᱪᱚᱭᱟ, ᱟᱢᱮᱢ ᱵᱟᱹᱲᱤᱡ ᱦᱚᱪᱚᱭᱟ? ᱦᱮᱸ ᱪᱮ? ᱛᱟᱯᱚᱨᱮ ᱟᱢᱟᱜ ᱡᱟᱹᱛᱤ, ᱟᱢᱟᱜ ᱡᱟᱹᱛᱤ, ᱟᱢᱟᱜ ᱞᱟᱠᱪᱟᱨ, ᱟᱢᱟᱜ ᱫᱷᱚᱨᱚᱢ, ᱱᱚᱰᱮ ᱡᱚᱛᱚᱣᱟᱜ ᱮ ᱠᱩᱞᱤᱭᱮ ᱠᱟᱱᱟ, ᱢᱤᱫᱴᱟᱝ ᱣᱟᱨᱰ ᱛᱮ ᱠᱩᱞᱤ ᱠᱮᱫᱮᱭᱟᱭ᱾ ᱦᱮᱸ ᱪᱮ? ᱢᱤᱫᱴᱟᱝ ᱣᱟᱨᱰ ᱛᱮ ᱠᱩᱞᱤ ᱠᱮᱫᱮᱭᱟᱭ᱾ ᱡᱩᱫᱤ ᱩᱱᱤ ᱦᱚᱯᱚᱱ ᱮᱨᱟ ᱵᱟᱠᱷᱟᱱ ᱢᱤᱥᱨᱟ ᱡᱟᱦᱟᱸᱭ ᱱᱟᱜ ᱵᱚᱱ ᱴᱷᱟᱶ ᱠᱟᱭ ᱠᱟᱱᱟ, ᱩᱱᱤ ᱡᱩᱫᱤ ᱟᱡ ᱫᱷᱚᱨᱚᱢ ᱫᱟᱜ ᱨᱮᱭᱟᱜ ᱵᱟᱭ ᱴᱷᱤᱠᱟᱹ ᱟᱱᱟ ᱡᱮ ᱥᱟᱹᱨᱤᱜᱮ ᱤᱧ ᱫᱚ ᱟᱹᱛᱩ ᱵᱟᱦᱨᱮ ᱠᱚ ᱱᱤᱭᱚᱢ ᱫᱷᱚᱨᱚᱢ ᱦᱚᱪᱚ ᱟᱠᱟᱫᱤᱧᱟ ᱢᱮᱱᱛᱮ, ᱮᱱᱠᱷᱟᱱ ᱫᱚ ᱚᱱᱟ ᱡᱩᱫᱤ ᱦᱤᱲᱤᱧᱟᱭ, ᱮᱱᱠᱷᱟᱱ ᱫᱚ ᱩᱱᱤ ᱫᱚᱭ ᱵᱤᱴᱞᱟᱹᱦᱟᱜᱼᱟ᱾ ᱚᱠᱟ ᱞᱮᱠᱟᱭ ᱵᱤᱴᱞᱟᱹᱦᱟᱜᱼᱟ? ᱪᱮᱫ ᱞᱮᱠᱟᱨᱮ ᱫᱷᱚᱨᱚᱢ ᱫᱟᱜ ᱛᱟᱭ, ᱟᱡᱟᱜ ᱱᱚᱣᱟ ᱫᱷᱚᱨᱚᱢ ᱟᱡ ᱢᱟᱹᱡᱷᱤ ᱢᱮᱛᱟᱫᱮ ᱫᱚᱭ, ᱵᱚᱰᱮ ᱜᱮᱢ ᱫᱚᱦᱚᱭᱟ ᱪᱮ ᱥᱟᱯᱷᱟ ᱜᱮᱢ ᱫᱚᱦᱚᱭᱟ? ᱩᱱᱤ ᱢᱮᱱ ᱠᱮᱫᱼᱟ, ᱥᱟᱯᱷᱟ ᱜᱤᱧ ᱫᱚᱦᱚᱭᱟ᱾ ᱠᱷᱟᱱ ᱪᱮᱫ ᱞᱮᱠᱟᱨᱮ ᱥᱟᱯᱷᱟ ᱜᱮ ᱫᱚᱦᱚᱭᱟ? ᱥᱟᱯᱷᱟ ᱜᱮ ᱫᱚ ᱛᱚᱵᱮ ᱫᱚᱦᱚᱭᱟᱭ, ᱦᱮᱸ ᱪᱮ, ᱩᱱᱤ ᱫᱚ ᱞᱮᱸᱜᱟ ᱛᱤᱨᱮ ᱢᱮᱲᱦᱮᱫ ᱥᱟᱠᱚᱢ ᱡᱩᱫᱤ ᱟᱡ ᱞᱮᱸᱜᱟ ᱛᱤᱨᱮ ᱢᱮᱲᱦᱮᱫ ᱥᱟᱠᱚᱢ ᱡᱟᱦᱟᱸᱭ ᱦᱚᱨᱚᱜ ᱟᱠᱟᱫᱼᱟ, ᱚᱱᱟ ᱡᱩᱫᱤ ᱥᱟᱠᱚᱢ ᱨᱮᱭᱟᱜ ᱢᱚᱦᱚᱛᱛᱚᱭ ᱴᱷᱤᱠᱟᱹ ᱠᱮᱜᱼᱟ, ᱟᱨ ᱚᱱᱟ ᱥᱟᱠᱚᱢ ᱨᱮᱭᱟᱜ ᱢᱚᱦᱚᱛᱛᱚ ᱞᱮᱠᱟᱛᱮ ᱟᱡ ᱵᱟᱭ ᱦᱤᱨᱤᱡ ᱯᱟᱹᱥᱤᱨ ᱮᱱᱟ, ᱟᱡ ᱱᱤᱡᱮ, ᱤᱱᱟᱹ ᱛᱟᱭᱚᱢ ᱟᱡ ᱮᱴᱟᱜ ᱡᱟᱹᱛᱤ ᱠᱚᱨᱮ ᱵᱟᱭ ᱡᱟᱶᱟᱭᱮᱱᱟ, ᱤᱱᱟᱹ ᱛᱟᱭᱚᱢ ᱮᱴᱟᱜ ᱫᱷᱚᱨᱚᱢ ᱠᱚ ᱟᱡ ᱵᱟᱭ ᱦᱟᱛᱟᱣ ᱠᱮᱜᱼᱟ, ᱤᱱᱟᱹ ᱛᱟᱭᱚᱢ ᱢᱟᱱᱮ ᱫᱷᱚᱨᱚᱢ ᱵᱤᱨᱳᱫᱷ ᱵᱟᱭ ᱠᱟᱹᱢᱤ ᱠᱮᱜᱼᱟ, ᱚᱱᱟ ᱫᱚ ᱦᱩᱭᱱᱟ ᱫᱷᱚᱨᱚᱢ ᱵᱟᱭ ᱵᱚᱰᱮ ᱞᱮᱜᱼᱟ᱾ ᱢᱤᱫᱴᱟᱝ ᱠᱩᱲᱤ ᱜᱤᱫᱽᱨᱟᱹ ᱡᱩᱫᱤ ᱡᱟᱶᱟᱭ ᱠᱮᱫᱮᱭᱟ ᱵᱚᱱ, ᱩᱱᱤ ᱪᱷᱟᱹᱛᱤᱠ ᱨᱮ ᱡᱟᱶᱟᱭᱮᱱᱟᱭ, ᱮᱴᱟᱜ ᱡᱟᱹᱛᱤ ᱨᱮ ᱡᱟᱶᱟᱭᱮᱱᱟᱭ, ᱞᱟᱲᱠᱟ ᱨᱮ ᱡᱟᱶᱟᱭᱮᱱᱟᱭ, ᱴᱟᱹᱢᱰᱤᱭᱟᱹ ᱨᱮ ᱡᱟᱶᱟᱭᱮᱱᱟᱭ, ᱯᱮᱲᱮ ᱨᱮ ᱡᱟᱶᱟᱭᱮᱱᱟᱭ, ᱠᱟᱢᱟᱨ ᱨᱮ ᱡᱟᱶᱟᱭᱮᱱᱟᱭ, ᱵᱟᱵᱮ ᱨᱮ ᱡᱟᱶᱟᱭᱮᱱᱟᱭ, ᱮᱱᱠᱷᱟᱱ ᱫᱚ ᱩᱱᱤ ᱫᱚ ᱫᱷᱚᱨᱚᱢ ᱫᱚᱭ ᱵᱚᱰᱮ ᱠᱮᱜᱼᱟ, ᱟᱡᱟᱜ ᱥᱟᱶᱛᱟ ᱦᱚᱸᱭ ᱵᱚᱰᱮ ᱠᱮᱜᱼᱟ, ᱟᱡᱟᱜ ᱡᱟᱹᱛᱤ ᱦᱚᱸᱭ ᱵᱚᱰᱮ ᱠᱮᱜᱼᱟ, ᱟᱡᱟᱜ ᱞᱟᱠᱪᱟᱨ ᱦᱚᱸᱭ ᱵᱚᱰᱮ ᱠᱮᱜᱼᱟ, ᱡᱚᱛᱚᱣᱟᱜ ᱮ ᱵᱚᱰᱮ ᱠᱮᱜᱼᱟ᱾ ᱟᱡ ᱨᱮᱱ ᱵᱚᱸᱜᱟ ᱵᱩᱨᱩ ᱫᱚ ᱡᱚᱛᱚᱭ ᱪᱟᱵᱟ ᱠᱟᱜ ᱠᱚᱣᱟ᱾ ᱮᱱᱠᱷᱟᱱ ᱩᱱᱤ ᱫᱚ ᱪᱤᱞᱤ ᱵᱚᱱ ᱢᱮᱛᱟᱭᱟ? ᱩᱱᱤ ᱫᱚᱵᱚᱱ ᱢᱮᱛᱟᱭᱟ ᱨᱮᱦᱮᱫ ᱵᱮᱴᱚᱞ᱾ ᱟᱹᱰᱤᱜᱟᱱ ᱵᱤᱴᱞᱟᱹᱦᱟ ᱮᱱᱟᱭ, ᱵᱤᱴᱞᱟᱹᱦᱟ᱾ ᱪᱮᱫ ᱞᱮᱠᱟ ᱠᱚ ᱮᱜᱮᱨᱟ ᱵᱩᱰᱷᱤ ᱮᱨᱟ ᱠᱚ, ᱱᱩᱭ ᱵᱤᱴᱞᱟᱹᱦᱟ ᱠᱟᱛᱷᱟ ᱜᱮ ᱵᱟᱭ ᱟᱸᱡᱚᱢᱮᱜᱼᱟ᱾ ᱵᱤᱴᱞᱟᱹᱦᱟ ᱫᱚ ᱩᱱᱤ ᱠᱚ ᱢᱮᱛᱟᱭᱟ ᱡᱟᱦᱟᱸᱭ ᱫᱷᱚᱨᱚᱢ ᱠᱷᱚᱱᱟᱜ, ᱡᱟᱹᱛᱤ ᱠᱷᱚᱱᱟᱜ, ᱥᱟᱶᱛᱟ ᱠᱷᱚᱱᱟᱜ, ᱯᱟᱹᱨᱤᱥ ᱠᱷᱚᱱᱟᱜ ᱚᱰᱚᱠ ᱜᱤᱰᱤ ᱪᱟᱵᱟᱭᱮᱱᱟ᱾ ᱯᱟᱹᱨᱤᱥ ᱠᱷᱚᱱ ᱫᱚ ᱱᱟᱦᱟᱜ ᱵᱟᱝᱜᱮ, ᱢᱟᱱᱮ ᱟᱡᱟᱜ ᱫᱷᱚᱨᱚᱢ ᱠᱷᱚᱱᱟᱜ ᱮ ᱥᱟᱦᱟᱭᱮᱱᱟ᱾ ᱮᱱᱠᱷᱟᱱ ᱩᱱᱤ ᱫᱚᱭ ᱵᱤᱴᱞᱟᱹᱦᱟᱭᱮᱱᱟ᱾ ᱵᱤᱴᱞᱟᱹᱦᱟᱭᱮᱱ ᱠᱷᱟᱱ ᱪᱮᱫ ᱚᱥᱩᱵᱤᱫᱷᱟ ᱛᱟᱭ ᱦᱩᱭᱩᱜᱼᱟ? ᱵᱤᱴᱞᱟᱹᱦᱟᱭᱮᱱ ᱠᱷᱟᱱ ᱚᱱᱟ ᱚᱥᱩᱵᱤᱫᱷᱟ ᱛᱟᱭ ᱦᱩᱭᱩᱜᱼᱟ, ᱟᱹᱰᱤ ᱢᱟᱨᱟᱝ ᱚᱥᱩᱵᱤᱫᱷᱟ ᱛᱟᱭ ᱦᱩᱭᱩᱜᱼᱟ᱾ ᱫᱷᱚᱨᱟ ᱡᱟᱣ ᱢᱤᱫᱴᱟᱝ ᱯᱤᱭᱳ, ᱯᱤᱭᱳ ᱧᱩᱛᱩᱢᱟᱱᱤᱡ ᱠᱩᱲᱤ ᱜᱤᱫᱽᱨᱟᱹ ᱡᱩᱫᱤ ᱡᱟᱶᱟᱭᱮᱱᱟᱭ ᱮᱴᱟᱜ ᱡᱟᱹᱛᱤ ᱨᱮ, ᱵᱟᱵᱮ ᱨᱮᱜᱮ ᱡᱟᱶᱟᱭᱮᱱᱟᱭ, ᱦᱮᱸ ᱪᱮ? ᱮᱴᱟᱜ ᱡᱟᱹᱛᱤ ᱨᱮ ᱡᱟᱶᱟᱭᱮᱱᱟᱭ, ᱮᱴᱟᱜ ᱡᱟᱹᱛᱤ ᱨᱮ ᱡᱟᱶᱟᱭᱮᱱ ᱠᱷᱟᱱ ᱪᱮᱫ ᱚᱥᱩᱵᱤᱫᱷᱟ ᱛᱟᱭ ᱦᱩᱭᱱᱟ? ᱫᱷᱚᱨᱚᱢ ᱵᱚᱰᱮᱭᱮᱱᱟ, ᱥᱟᱶᱛᱟ ᱵᱚᱰᱮᱭᱮᱱᱟ, ᱞᱟᱠᱪᱟᱨ ᱵᱚᱰᱮᱭᱮᱱᱟ, ᱡᱟᱹᱛᱤ ᱵᱚᱰᱮᱭᱮᱱᱟ᱾ ᱛᱟᱨ ᱢᱟᱱᱮ ᱚᱱᱮ ᱡᱮ ᱡᱟᱦᱟᱸ ᱢᱟᱹᱡᱷᱤ ᱵᱟᱵᱟᱭ ᱠᱩᱞᱤ ᱞᱮᱫᱮᱭᱟ ᱟᱹᱛᱩ ᱵᱟᱦᱮᱨ ᱨᱮ, ᱱᱚᱣᱟ ᱫᱷᱚᱨᱚᱢ ᱫᱟᱜ ᱫᱚ ᱥᱟᱯᱷᱟ ᱜᱮᱢ ᱫᱚᱦᱚᱭᱟ ᱪᱮ ᱵᱚᱰᱮ ᱜᱮᱢ ᱫᱚᱦᱚᱭᱟ? ᱪᱮᱫ ᱮ ᱢᱮᱱ ᱞᱮᱜᱼᱟ? ᱥᱟᱯᱷᱟ ᱜᱤᱧ ᱫᱚᱦᱚᱭᱟ᱾ ᱱᱤᱭᱚᱢ ᱫᱷᱚᱨᱚᱢ ᱞᱮᱜᱼᱟᱭ ᱜᱚᱨᱟᱢ ᱫᱷᱚᱨᱚᱢ ᱵᱚᱸᱜᱟ ᱠᱚᱴᱷᱮᱱ᱾ ᱫᱷᱚᱨᱚᱢ ᱜᱚᱨᱟᱢ ᱵᱚᱸᱜᱟ ᱠᱚᱴᱷᱮᱱ ᱮ ᱱᱤᱭᱚᱢ ᱫᱷᱚᱨᱚᱢ ᱞᱮᱜᱼᱟ᱾ ᱫᱷᱚᱨᱚᱢ ᱵᱚᱸᱜᱟ ᱠᱚᱴᱷᱮᱱ ᱟᱨ ᱵᱟᱝ ᱡᱟᱦᱮᱨ ᱵᱚᱸᱜᱟ ᱠᱚᱴᱷᱮᱱ, ᱜᱚᱸᱥᱟᱲᱮ ᱛᱷᱟᱱ ᱠᱚᱨᱮ ᱩᱱᱤ ᱱᱤᱭᱚᱢ ᱫᱷᱚᱨᱚᱢ ᱠᱟᱛᱮ ᱪᱟᱞᱟᱣ ᱞᱮᱱᱟᱭ ᱡᱮ ᱵᱟᱝᱟ, ᱤᱧ ᱫᱚ ᱱᱚᱣᱟ ᱵᱟᱹᱧ ᱵᱚᱰᱮᱭᱟ ᱢᱮᱱᱛᱮ᱾ ᱡᱩᱫᱤ ᱟᱢ ᱵᱟᱢ ᱵᱚᱰᱮᱭᱟ, ᱱᱚᱣᱟ ᱥᱟᱶᱛᱟ, ᱱᱚᱣᱟ ᱫᱷᱚᱨᱚᱢ, ᱱᱚᱣᱟ ᱞᱟᱠᱪᱟᱨ ᱨᱮᱜᱮᱢ ᱛᱟᱦᱮᱱᱟ, ᱱᱚᱣᱟ ᱡᱟᱹᱛᱤ ᱨᱮᱜᱮᱢ ᱛᱟᱦᱮᱱᱟ, ᱮᱱᱠᱷᱟᱱ ᱟᱢᱟᱜ ᱫᱚ ᱱᱟᱯᱟᱭ ᱦᱩᱭᱩᱜ ᱛᱟᱢᱟ᱾ ᱵᱚᱨᱚᱝ ᱠᱚᱭ ᱠᱚᱭ ᱛᱮ ᱟᱹᱥᱩᱞᱚᱜ ᱢᱮ, ᱮᱱᱦᱚᱸ ᱮᱴᱟᱜ ᱡᱟᱹᱛᱤ ᱨᱮ ᱟᱞᱚᱢ ᱪᱟᱞᱟᱜᱼᱟ, ᱟᱢᱟᱜ ᱫᱚ ᱱᱟᱯᱟᱭ ᱦᱩᱭᱩᱜᱼᱟ᱾ ᱡᱩᱫᱤ ᱮᱴᱟᱜ ᱡᱟᱹᱛᱤ ᱨᱮᱢ ᱪᱟᱞᱟᱣ ᱟᱠᱟᱱᱟ, ᱮᱱᱠᱷᱟᱱ ᱚᱥᱩᱵᱤᱫᱷᱟ ᱛᱟᱢ ᱪᱮᱫ ᱦᱩᱭᱩᱜᱼᱟ? ᱱᱩᱭ ᱯᱤᱭᱳ ᱟᱹᱱᱤᱡ ᱠᱩᱲᱤ ᱫᱚ ᱚᱱᱟᱭ ᱚᱥᱩᱵᱤᱫᱷᱟᱜᱼᱟ ᱡᱮ ᱵᱟᱝᱟ, ᱡᱟᱦᱟᱸ ᱵᱟᱵᱲᱮ ᱡᱟᱹᱛᱤ ᱨᱮ ᱡᱟᱶᱟᱭ ᱞᱮᱱᱟᱭ, ᱟᱡ ᱮ ᱡᱟᱶᱟᱭ ᱟᱠᱟᱱ ᱵᱷᱳᱨ ᱜᱮ, ᱟᱡᱟᱜ ᱨᱩᱯ ᱢᱮᱱᱟᱜ ᱵᱷᱳᱨ ᱜᱮ, ᱟᱡᱟᱜ ᱫᱷᱚᱱ ᱢᱮᱱᱟᱜ ᱵᱷᱳᱨ ᱜᱮ, ᱪᱚᱨᱚᱠ ᱮ ᱧᱮᱞᱚᱜ ᱵᱷᱳᱨ ᱜᱮ, ᱩᱱᱤ ᱫᱚ ᱵᱟᱹᱦᱩ ᱞᱮᱠᱟ ᱠᱚ ᱧᱮᱞᱮᱭᱟ᱾ ᱛᱟᱭᱚᱢ ᱟᱹᱰᱷᱟᱹᱨᱩ ᱵᱟᱹᱰᱷᱩᱨᱮ ᱞᱮᱱᱠᱷᱟᱱᱮ, ᱜᱚᱡ ᱞᱮᱱᱠᱷᱟᱱᱮ, ᱩᱱᱤ ᱫᱚ ᱵᱟᱠᱚ ᱡᱚᱜ ᱴᱮᱫᱟ ᱪᱷᱟᱹᱛᱤᱠ᱾ ᱱᱚᱣᱟ ᱯᱮ ᱵᱟᱲᱟᱭᱟ ᱪᱮ ᱵᱟᱝ? ᱦᱮᱸ ᱪᱮ? ᱵᱟᱠᱚ ᱡᱚᱜ ᱴᱮᱫᱟ᱾ ᱵᱟᱠᱚ ᱡᱚᱴᱮᱫᱮᱭᱟ, ᱮᱠ ᱨᱮ ᱵᱟᱠᱚ ᱡᱚᱴᱮᱫᱮᱭᱟ᱾ ᱵᱟᱠᱚ ᱡᱚᱴᱮᱫ ᱞᱮᱠᱷᱟᱱ ᱢᱟ ᱛᱚᱯᱟ ᱦᱚᱸ ᱵᱟᱠᱚ ᱛᱚᱯᱟᱭᱮᱭᱟ᱾ ᱦᱮᱸ ᱪᱮ? ᱵᱟᱠᱚ ᱛᱚᱯᱟᱭᱮᱭᱟ, ᱵᱟᱠᱚ ᱛᱚᱯᱟ ᱠᱮᱫᱮᱭᱟ, ᱢᱟᱱᱮ ᱩᱱᱤ ᱫᱚ ᱵᱷᱟᱸᱰᱟᱱ ᱦᱚᱸ ᱵᱟᱠᱚ ᱵᱷᱟᱸᱰᱟᱱ ᱠᱮᱫᱮᱭᱟ᱾ ᱠᱟᱨᱚᱱ ᱟᱵᱚᱣᱟᱜ ᱥᱟᱶᱛᱟ ᱨᱮᱫᱚ ᱱᱚᱣᱟ ᱢᱮᱱᱟᱜᱼᱟ, ᱡᱟᱦᱟᱸᱭ ᱜᱚᱡ ᱜᱩᱨ ᱞᱮᱱᱠᱷᱟᱱ ᱫᱚ ᱟᱵᱚ ᱵᱚᱱ ᱛᱚᱯᱟ ᱠᱟᱭᱟ, ᱟᱹᱰᱤ ᱢᱟᱹᱱ ᱥᱟᱛᱞᱟᱜ ᱵᱚᱱ ᱛᱚᱯᱟ ᱠᱟᱭᱟ, ᱟᱡᱟᱜ ᱡᱟᱝ ᱵᱟᱦᱟ ᱵᱚᱱ ᱟᱹᱜᱩᱭᱟ ᱟᱨ ᱡᱟᱝ ᱵᱟᱦᱟ ᱵᱚᱱ ᱛᱚᱯᱟᱭᱟ, ᱦᱮᱸ ᱪᱮ? ᱟᱨ ᱚᱱᱮ ᱩᱱ ᱡᱚᱦᱚᱜ ᱠᱟᱭᱟ ᱜᱚᱡ ᱨᱮᱠᱚ ᱵᱟᱠᱷᱮᱲᱟ, ᱢᱟ ᱛᱚᱵᱮ ᱜᱚᱸᱥᱟᱭ, ᱟᱯᱮ ᱦᱚᱸ ᱥᱟᱲᱟ ᱨᱮ ᱥᱟᱢᱟᱡᱽ ᱨᱮ ᱩᱱᱠᱩᱣᱟᱜ ᱢᱩᱠᱩᱴ ᱠᱚᱯᱮ ᱩᱣᱟᱹᱭ ᱥᱟᱛᱮ ᱩᱣᱟᱹᱭ ᱠᱩᱲᱩᱢ, ᱩᱣᱟᱹᱭ ᱥᱟᱛᱮ ᱩᱣᱟᱹᱭ ᱠᱩᱲᱩᱢ ᱟᱞᱚᱯᱮ ᱫᱚᱦᱚ ᱠᱟᱭᱟ, ᱛᱚᱵᱮ ᱠᱷᱟᱱ ᱛᱟᱞᱟ ᱚᱲᱟᱜ ᱟᱥᱟᱱ ᱛᱮᱜᱮ ᱟᱹᱭᱩᱨ ᱠᱚ ᱥᱩᱛᱩᱜ ᱟᱹᱜᱩ ᱠᱟᱭᱟ, ᱛᱚᱵᱮ ᱠᱷᱟᱱ ᱯᱮ ᱜᱚᱸᱥᱟᱭ᱾ ᱟᱵᱚᱣᱟᱜ ᱫᱚ ᱚᱱᱠᱟ ᱠᱚ ᱵᱚᱸᱜᱟᱭᱟᱠᱚ, ᱵᱩᱨᱩᱭᱟᱠᱚ, ᱚᱱᱠᱟ ᱠᱚ ᱵᱟᱠᱷᱮᱲᱟ᱾ ᱢᱟᱱᱮ ᱩᱣᱟᱹᱭ ᱥᱟᱛᱮ ᱩᱣᱟᱹᱭ ᱠᱩᱰᱟᱹᱢ ᱟᱞᱚᱯᱮ ᱫᱚᱦᱚ ᱠᱟᱭᱟ, ᱟᱞᱚᱢ ᱛᱟᱦᱮᱱᱟ, ᱵᱟᱠᱷᱟᱱ ᱟᱞᱚᱯᱮ ᱫᱚᱦᱚ ᱠᱟᱭᱟ, ᱛᱟᱞᱟ ᱚᱲᱟᱜ ᱟᱥᱟᱱ ᱛᱮᱜᱮ ᱟᱹᱭᱩᱨ ᱟᱹᱜᱩ ᱥᱩᱛᱩᱜ ᱟᱹᱜᱩ ᱠᱟᱭ ᱯᱮ ᱜᱚᱸᱥᱟᱭ, ᱱᱚᱣᱟ ᱵᱚᱱ ᱵᱚᱸᱜᱟᱭᱟ᱾ ᱮᱱᱠᱷᱟᱱ ᱟᱵᱚ ᱥᱟᱶᱛᱟ ᱨᱮ ᱡᱩᱫᱤ ᱜᱚᱡ ᱜᱩᱨ ᱞᱮᱱᱠᱷᱟᱱᱮ, ᱰᱟᱸᱰᱮ ᱜᱷᱟᱴᱮ, ᱩᱣᱟᱹᱭ ᱥᱟᱛᱮ ᱩᱣᱟᱹᱭ ᱠᱩᱰᱟᱹᱢ, ᱦᱟᱹᱱᱤᱭᱟᱜ ᱠᱩᱰᱟᱹᱢ, ᱦᱟᱹᱱᱤᱭᱟᱜ ᱵᱟᱲᱜᱮ, ᱦᱟᱹᱱᱤᱭᱟᱜ ᱡᱷᱟᱹᱱᱴᱤ, ᱦᱟᱹᱱᱤᱭᱟᱜ ᱴᱟᱺᱰᱤ, ᱦᱟᱹᱱᱤᱭᱟᱜ ᱦᱩᱴᱩᱜ ᱥᱮᱫ ᱨᱮᱫᱚ ᱵᱟᱝ ᱛᱟᱦᱮᱸ ᱠᱟᱛᱮ, ᱟᱞᱮ ᱫᱮᱞᱟ ᱛᱟᱞᱟ ᱚᱲᱟᱜ ᱵᱷᱤᱛᱟᱹᱨ ᱛᱮᱜᱮ ᱟᱹᱭᱩᱨ ᱟᱹᱜᱩ ᱥᱩᱛᱩᱜ ᱠᱟᱭ᱾ ᱚᱱᱟ ᱠᱷᱟᱹᱛᱤᱨ ᱛᱮᱜᱮ ᱟᱵᱚ ᱵᱷᱤᱛᱟᱹᱨ ᱨᱮ ᱦᱟᱺᱰᱤ ᱵᱚᱱ ᱵᱚᱸᱜᱟᱭᱟ ᱪᱮ? ᱦᱳᱭ᱾ ᱚᱱᱟ ᱠᱷᱟᱹᱛᱤᱨ ᱛᱮᱜᱮ ᱵᱷᱤᱛᱟᱹᱨ ᱨᱮ ᱟᱵᱚ ᱦᱟᱺᱰᱤ ᱵᱚᱱ ᱵᱚᱸᱜᱟᱭᱟ, ᱡᱮ ᱵᱟᱝᱟ, ᱤᱱᱟᱹ ᱫᱚ ᱟᱵᱚ ᱫᱚ ᱛᱟᱞᱟ ᱚᱲᱟᱜ ᱛᱮᱜᱮ ᱠᱚ ᱟᱹᱭᱩᱨ ᱟᱹᱜᱩ ᱥᱩᱛᱩᱜ ᱟᱹᱜᱩ ᱠᱟᱫᱮᱭᱟ᱾ ᱚᱱᱠᱟ᱾ ᱮᱱᱠᱷᱟᱱ ᱩᱱᱤ ᱡᱩᱫᱤ ᱵᱟᱵᱲᱮ ᱨᱮ ᱡᱟᱶᱟᱭᱮᱱᱟᱭ, ᱵᱟᱠᱷᱟᱱ ᱮᱴᱟᱜ ᱡᱟᱹᱛᱤ ᱨᱮ ᱡᱟᱶᱟᱭᱮᱱᱟᱭ, ᱮᱱᱠᱷᱟᱱ ᱛᱟᱞᱟ ᱚᱲᱟᱜ ᱟᱥᱟᱱ ᱨᱮ ᱩᱱᱤ ᱦᱟᱺᱰᱤ ᱧᱟᱢ ᱛᱮ ᱩᱱᱤ ᱠᱚ ᱵᱚᱸᱜᱟ ᱟᱭ ᱛᱮ? ᱠᱟᱨᱚᱱ ᱮᱱᱠᱷᱟᱱ ᱩᱱᱤᱭᱟᱜ ᱟᱛᱢᱟ ᱛᱟᱭ, ᱢᱟᱱᱮ, ᱚᱱᱟ ᱵᱷᱩᱛ ᱯᱷᱤᱞᱢ ᱪᱮᱫ ᱞᱮᱠᱟ ᱦᱟᱞᱮ ᱰᱟᱞᱮ ᱛᱟᱭ ᱛᱟᱦᱮᱱᱟ ᱪᱮ? ᱦᱟᱱᱟ ᱫᱟᱨᱮ ᱵᱩᱴᱟᱹ, ᱦᱟᱹᱱᱤᱭᱟᱜ ᱠᱩᱰᱟᱹᱢ, ᱦᱟᱱᱟ ᱦᱩᱴᱩᱜ ᱨᱮ, ᱦᱟᱱᱟ ᱵᱩᱨᱩ ᱨᱮ, ᱦᱟᱱᱟ ᱜᱟᱡᱟᱲ ᱨᱮ, ᱚᱱᱠᱟ ᱛᱟᱦᱮᱱᱟ? ᱵᱟᱥ, ᱮᱱᱠᱷᱟᱱ ᱟᱵᱚ ᱫᱚ ᱚᱱᱟ ᱪᱮᱠᱟ ᱟᱛᱢᱟ ᱦᱚᱸ ᱟᱞᱚ ᱦᱟᱞᱮ ᱰᱟᱞᱮ ᱢᱟ ᱠᱷᱟᱹᱛᱤᱨ ᱟᱵᱚ ᱫᱚ ᱚᱱᱠᱟ ᱛᱮᱠᱚ ᱥᱤᱥᱴᱮᱢ ᱢᱮᱱᱟᱜᱼᱟ᱾ ᱮᱱᱠᱷᱟᱱ ᱪᱷᱟᱹᱛᱤᱠ ᱴᱷᱮᱱ ᱫᱚ ᱚᱱᱟ ᱥᱤᱥᱴᱮᱢ ᱵᱟᱹᱱᱩᱜᱼᱟ᱾ ᱠᱚᱭ ᱠᱚᱭ ᱛᱮ ᱵᱚᱨᱚᱢ ᱟᱹᱥᱩᱞᱚᱜ ᱢᱮ, ᱦᱟᱨᱠᱮᱛ ᱥᱟᱥᱮᱛ ᱛᱮ ᱵᱚᱨᱚᱢ ᱟᱹᱥᱩᱞᱚᱜ ᱢᱮ, ᱮᱴᱟᱜ ᱦᱚᱲᱟᱜ ᱨᱟᱪᱟ ᱡᱚᱜ ᱠᱟᱛᱮ ᱵᱚᱨᱚᱢ ᱢᱤᱫ ᱵᱟᱹᱴᱤ ᱫᱟᱠᱟ ᱡᱚᱢ ᱠᱟᱛᱮᱢ ᱟᱹᱥᱩᱞᱚᱜ ᱢᱮ, ᱮᱱᱦᱚᱸ ᱮᱴᱟᱜ ᱡᱟᱹᱛᱤ ᱨᱮ ᱟᱞᱚᱢ ᱪᱟᱞᱟᱜᱼᱟ᱾ ᱢᱟᱱᱮ ᱱᱚᱣᱟ ᱥᱟᱹᱜᱩᱱ ᱞᱚᱴᱟ ᱫᱟᱜ, ᱫᱷᱚᱨᱚᱢ ᱫᱟᱜ ᱫᱚ ᱟᱞᱚᱢ ᱵᱚᱰᱮᱭᱟ᱾ ᱪᱮᱫ ᱠᱮᱫᱟ ᱯᱮ? ᱵᱟᱥ, ᱫᱷᱚᱨᱚᱢ ᱫᱟᱜ ᱫᱚ ᱚᱱᱟ ᱫᱚ ᱟᱞᱚᱢ ᱵᱚᱰᱮᱭᱟ᱾ ᱡᱩᱫᱤ ᱫᱷᱚᱨᱚᱢ ᱫᱟᱜ ᱮᱢ ᱵᱚᱰᱮ ᱞᱮᱠᱷᱟᱱ ᱟᱢ ᱫᱚ ᱟᱹᱰᱤ ᱡᱳᱨᱮᱢ, ᱟᱹᱰᱤ ᱜᱟᱱ, ᱢᱟᱱᱮ ᱟᱹᱰᱤ ᱥᱚᱠᱛᱚᱢ ᱵᱷᱟᱨᱟᱵᱷᱟᱴ ᱩᱛᱟᱹᱨᱚᱜᱼᱟ᱾ ᱦᱩᱭ ᱮᱱᱟ ᱛᱚᱵᱮ? ᱛᱚ ᱚᱱᱮ ᱚᱱᱟ ᱞᱮᱠᱟᱱ ᱠᱟᱛᱷᱟ, ᱫᱷᱚᱨᱚᱢ ᱫᱟᱜ ᱵᱷᱟᱹᱜᱤ ᱞᱮᱠᱟ ᱯᱮ ᱩᱭᱦᱟᱹᱨᱟ᱾ ᱡᱟᱦᱟᱸ ᱡᱚᱦᱚᱜ ᱠᱚ ᱵᱟᱯᱞᱟ ᱠᱚᱣᱟ ᱵᱚᱱ, ᱚᱱᱮ ᱩᱱ ᱡᱚᱦᱚᱜ ᱱᱚᱣᱟ ᱡᱤᱱᱤᱥᱴᱟ ᱫᱚ ᱦᱩᱭᱩᱜᱼᱟ᱾ ᱟᱫᱚ ᱱᱮᱛᱟᱨ ᱵᱤᱥᱛᱤ ᱵᱟᱭ ᱧᱮᱞᱚᱜ ᱠᱟᱱᱟ, ᱠᱚᱸᱰᱮᱞ ᱧᱟᱯᱟᱢ ᱵᱟᱯᱞᱟ ᱧᱮᱞᱚᱜ ᱠᱟᱱᱟ, ᱚᱱᱟ ᱪᱮᱠᱟ ᱚᱱᱟ ᱡᱤᱱᱤᱥᱴᱟ ᱢᱟᱱᱮ ᱵᱟᱠᱚ ᱠᱚᱨᱟᱣᱮᱫᱼᱟ᱾ ᱥᱟᱸᱜᱮ ᱵᱟᱹᱨᱭᱟᱹᱛ ᱵᱟᱯᱞᱟ ᱠᱚᱨᱮ ᱦᱚᱸ, ᱟᱹᱰᱤ ᱜᱟᱱ ᱵᱟᱯᱞᱟ ᱠᱚᱨᱮ ᱵᱟᱠᱚ ᱧᱮᱞ ᱟᱠᱟᱱᱟ, ᱦᱮᱸ ᱪᱮ? ᱟᱨ ᱢᱤᱫᱴᱟᱝ ᱠᱟᱛᱷᱟ, ᱵᱟᱯᱞᱟ ᱫᱚ ᱱᱤᱱᱟᱹᱜ ᱵᱟᱲᱟᱭ ᱠᱟᱜ ᱯᱮ, ᱡᱟᱦᱟᱸ ᱫᱩᱣᱟᱹᱨ ᱤᱛᱩᱫ ᱥᱤᱸᱫᱩᱨ ᱠᱚ ᱢᱮᱱᱮᱜᱼᱟ, ᱡᱟᱦᱟᱸ ᱵᱟᱦᱟ ᱵᱟᱯᱞᱟ ᱠᱚ ᱢᱮᱱᱮᱜᱼᱟ, ᱡᱟᱦᱟᱸ ᱫᱤᱠᱩ ᱵᱟᱯᱞᱟ ᱠᱚ ᱢᱮᱱᱮᱜᱼᱟ, ᱚᱱᱟ ᱫᱚ ᱟᱵᱚ ᱥᱟᱶᱛᱟ ᱨᱮᱭᱟᱜ ᱵᱟᱯᱞᱟ ᱫᱚ ᱵᱟᱝ ᱠᱟᱱᱟ᱾ ᱫᱤᱠᱩ ᱵᱟᱯᱞᱟ, ᱯᱨᱟᱭ ᱫᱤᱠᱩ ᱠᱚᱣᱟᱜ ᱵᱟᱯᱞᱟ ᱜᱮ ᱫᱤᱠᱩ ᱵᱟᱯᱞᱟ᱾ ᱵᱩᱡᱷᱟᱹᱣ ᱱᱟ ᱯᱮ? ᱫᱤᱠᱩ ᱠᱚᱣᱟᱜ ᱵᱟᱯᱞᱟ ᱜᱮ ᱫᱤᱠᱩ ᱵᱟᱯᱞᱟ᱾ ᱟᱵᱚᱣᱟᱜ ᱵᱟᱯᱞᱟ ᱫᱚ ᱦᱩᱭᱩᱜ ᱠᱟᱱᱟ, ᱵᱟᱯᱞᱟ ᱞᱮᱠᱟᱛᱮ ᱠᱷᱟᱱ ᱫᱚ, ᱱᱚᱣᱟ ᱢᱚᱬᱮ ᱦᱚᱲ, ᱢᱚᱬᱮ ᱢᱟᱯᱟᱧᱡᱤ ᱵᱟᱯᱞᱟ ᱛᱮᱠᱷᱟᱱ ᱫᱚ ᱦᱩᱭᱩᱜ ᱠᱟᱱᱟ ᱦᱟᱲᱟᱢ ᱵᱟᱹᱨᱭᱟᱹᱛ ᱵᱟᱯᱞᱟ ᱟᱨ ᱵᱟᱝ ᱴᱩᱝᱠᱤ ᱫᱤᱯᱤᱞ ᱵᱟᱯᱞᱟ᱾ ᱤᱱᱟᱹ ᱜᱮ ᱱᱟᱦᱟᱜ ᱦᱟᱲᱟᱢ ᱵᱟᱹᱨᱭᱟᱹᱛ ᱵᱟᱯᱞᱟ ᱡᱟᱦᱟᱸ ᱠᱚ ᱢᱮᱛᱟᱜ ᱠᱟᱱᱟ, ᱴᱩᱝᱠᱤ ᱫᱤᱯᱤᱞ ᱵᱟᱯᱞᱟ, ᱚᱱᱟ ᱠᱚ ᱢᱮᱛᱟᱜᱼᱟ᱾ ᱟᱨ ᱢᱤᱫᱴᱟᱝ ᱫᱚ ᱥᱟᱸᱜᱮ ᱵᱟᱹᱨᱭᱟᱹᱛ ᱵᱟᱯᱞᱟ ᱠᱷᱚᱱ, ᱢᱟᱱᱮ, ᱵᱟᱯᱞᱟ ᱠᱷᱚᱱ ᱡᱟᱦᱟᱸ ᱛᱤᱱᱟᱹᱜ ᱵᱟᱯᱞᱟ ᱜᱮ ᱟᱵᱚᱣᱟᱜ ᱢᱮᱱᱟᱜᱼᱟ, ᱚᱱᱟ ᱠᱚ ᱡᱚᱛᱚ ᱠᱷᱚᱱ ᱢᱟᱨᱟᱝ ᱵᱟᱯᱞᱟ ᱫᱚ ᱦᱩᱭᱩᱜ ᱠᱟᱱᱟ ᱥᱟᱸᱜᱮ ᱵᱟᱹᱨᱭᱟᱹᱛ ᱵᱟᱯᱞᱟ᱾ ᱦᱮᱸ ᱪᱮ? ᱠᱚᱸᱰᱮᱞ ᱧᱟᱯᱟᱢ ᱵᱟᱯᱞᱟ ᱫᱚ ᱟᱹᱠᱤᱱ ᱟᱹᱠᱤᱱ ᱛᱮᱠᱤᱱ ᱜᱟᱯᱟᱞᱢᱟᱨᱟᱣ ᱠᱩᱯᱩᱥᱤᱭᱮᱱᱟ ᱟᱨ ᱠᱤᱱ ᱵᱟᱯᱞᱟᱭᱮᱱᱟ, ᱚᱱᱟ ᱫᱚᱠᱚ ᱢᱮᱛᱟᱜᱼᱟ ᱠᱚᱸᱰᱮᱞ ᱧᱟᱯᱟᱢ ᱵᱟᱯᱞᱟ᱾ ᱦᱮᱸ ᱪᱮ? ᱵᱩᱡᱷᱟᱹᱣ ᱱᱟᱯᱮ? ᱟᱪᱪᱷᱟ, ᱟᱨ ᱢᱤᱫᱴᱟᱝ ᱤᱧ ᱞᱟᱹᱭᱟᱫ ᱯᱮ ᱛᱟᱦᱮᱸᱫ, ᱢᱮᱛᱟᱫ ᱯᱮ ᱛᱟᱦᱮᱸᱫ ᱫᱚ ᱪᱮᱫ? ᱱᱚᱣᱟᱧ ᱢᱮᱛᱟᱫ ᱯᱮ ᱛᱟᱦᱮᱸᱫ ᱡᱮ ᱵᱷᱤᱛᱟᱹᱨ ᱨᱮ ᱡᱟᱦᱟᱸᱭ ᱪᱷᱟᱹᱲᱩᱭ ᱟᱠᱟᱱᱤᱡ, ᱵᱷᱤᱛᱟᱹᱨ ᱨᱮᱢᱟ ᱵᱟᱭ ᱜᱚᱰ ᱡᱚᱦᱟᱨ ᱫᱟᱲᱮᱭᱟᱜ ᱠᱟᱱᱟ, ᱡᱟᱦᱮᱨ ᱦᱚᱸ ᱟᱠᱚ ᱟᱹᱛᱩ ᱨᱮᱱ ᱵᱟᱠᱚ ᱪᱟᱞᱟᱜ ᱠᱟᱱᱟ, ᱮᱱᱠᱷᱟᱱ ᱩᱱᱤ ᱫᱚ, ᱩᱱᱤ ᱦᱚᱸ ᱛᱚ ᱵᱷᱟᱭ ᱵᱚᱸᱜᱟ ᱵᱩᱨᱩ ᱴᱷᱮᱱ ᱜᱚᱰ ᱱᱮᱦᱚᱨ ᱦᱚᱲ ᱠᱟᱱᱟᱭ, ᱮᱱᱠᱷᱟᱱ ᱚᱠᱟᱨᱮ ᱜᱚᱰ ᱡᱚᱦᱟᱨᱚᱜᱼᱟᱭ? ᱤᱧ ᱯᱨᱟᱭᱤᱧ ᱞᱟᱹᱭᱟᱫ ᱯᱮ ᱛᱟᱦᱮᱸᱫ, ᱮᱠ, ᱫᱩᱭ, ᱛᱤᱱ, ᱢᱤᱫ, ᱵᱟᱨ, ᱯᱮ, ᱦᱮᱸ ᱪᱮ? ᱮᱱᱠᱷᱟᱱ ᱯᱮᱭᱟ ᱡᱟᱦᱮᱨ, ᱯᱮᱭᱟ ᱡᱟᱦᱮᱨ ᱞᱟᱹᱭ ᱯᱮ ᱛᱟᱦᱮᱸᱫ᱾ ᱥᱤᱧ ᱵᱤᱨ ᱡᱟᱦᱮᱨ, ᱢᱟᱱ ᱵᱤᱨ ᱡᱟᱦᱮᱨ, ᱢᱟᱫᱮ ᱵᱤᱨ ᱡᱟᱦᱮᱨ᱾ ᱥᱤᱧ ᱵᱤᱨ ᱡᱟᱦᱮᱨ ᱡᱩᱫᱤ ᱵᱟᱭ ᱪᱟᱞᱟᱣ ᱫᱟᱲᱮᱭᱟᱜ ᱠᱟᱱᱟ, ᱦᱮᱸ ᱪᱮ, ᱥᱩᱢᱟᱹᱫ ᱵᱟᱦᱟ ᱮᱱᱮᱡ ᱡᱚᱦᱚᱜ ᱜᱮ ᱪᱟᱞᱟᱣ ᱫᱟᱲᱮᱭᱟᱜ ᱠᱟᱱᱟᱭ, ᱮᱱᱠᱷᱟᱱ ᱫᱚ ᱟᱨ ᱩᱱᱤ ᱢᱟᱭ ᱪᱷᱟᱹᱰᱩᱭ ᱟᱠᱟᱱᱟ, ᱵᱷᱤᱛᱟᱹᱨ ᱦᱚᱸ ᱵᱟᱭ ᱜᱚᱰ ᱡᱚᱦᱟᱨ ᱫᱟᱲᱮᱭᱟᱜ ᱠᱟᱱᱟ, ᱮᱱᱠᱷᱟᱱ ᱚᱱᱟ ᱢᱟᱫᱮ ᱵᱤᱨ, ᱥᱚᱨᱤ, ᱢᱟᱱ ᱵᱤᱨ ᱡᱟᱦᱮᱨ ᱨᱮ ᱟᱡ ᱮ ᱜᱚᱰ ᱱᱮᱦᱚᱨ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱥᱤᱧ ᱵᱤᱨ ᱡᱟᱦᱮᱨ, ᱥᱤᱧ ᱵᱤᱨ, ᱟᱨ ᱱᱚᱣᱟ ᱫᱚ ᱢᱟᱱ ᱵᱤᱨ ᱡᱟᱦᱮᱨ, ᱱᱚᱣᱟ ᱫᱚ ᱦᱩᱭᱩᱜ ᱠᱟᱱᱟ ᱢᱟᱫᱮ ᱵᱤᱨ, ᱢᱟᱫᱮ ᱵᱤᱨ ᱡᱟᱦᱮᱨ᱾ ᱡᱟᱦᱮᱨ ᱫᱚ ᱯᱮᱭᱟ᱾ ᱮᱱᱠᱷᱟᱱ ᱩᱱᱤ ᱢᱟᱱ ᱵᱤᱨ ᱡᱟᱦᱮᱨ, ᱢᱟᱱ ᱵᱤᱨ ᱡᱟᱦᱮᱨ ᱫᱚ ᱡᱟᱦᱟᱸ ᱨᱟᱪᱟ ᱨᱮᱠᱚ ᱵᱚᱸᱜᱟ ᱵᱩᱨᱩᱭᱟ᱾ ᱮᱱᱠᱷᱟᱱ ᱩᱱᱤ ᱡᱩᱫᱤ ᱪᱷᱟᱹᱰᱩᱭ ᱟᱠᱟᱱᱟᱭ, ᱡᱟᱦᱮᱨ ᱜᱟᱲ ᱢᱟ ᱵᱟᱭ ᱪᱟᱞᱟᱣ ᱫᱟᱲᱮᱭᱟᱜ ᱠᱟᱱᱟ, ᱵᱷᱤᱛᱟᱹᱨ ᱨᱮ ᱵᱟᱠᱚ ᱡᱚᱦᱟᱨ ᱦᱚᱪᱚ ᱫᱟᱲᱮᱭᱟᱜ ᱠᱟᱱᱟ, ᱟᱨ ᱵᱚᱸᱜᱟ ᱵᱩᱨᱩ ᱴᱷᱮᱱ ᱢᱟ ᱜᱚᱰ ᱱᱮᱦᱚᱨᱚᱜ ᱦᱚᱲ ᱠᱟᱱ ᱜᱮᱭᱟᱭ, ᱟᱨ ᱥᱟᱱᱟᱢ ᱦᱚᱸ ᱛᱟᱭ ᱢᱮᱱᱟᱜ ᱜᱮᱭᱟ, ᱮᱱᱠᱷᱟᱱ ᱫᱚ ᱛᱟᱞᱟ ᱨᱟᱪᱟ ᱨᱮ ᱜᱩᱞᱟᱹᱭ ᱛᱮ ᱜᱩᱨᱤᱡᱟᱭ, ᱛᱟᱞᱟ ᱨᱟᱪᱟ ᱨᱮ ᱜᱩᱞᱟᱹᱭ ᱛᱮ ᱜᱩᱨᱤᱡᱟᱭ᱾ ᱟᱱᱴᱤ ᱠᱞᱚᱠ ᱞᱟᱹᱭ ᱜᱚᱫ ᱯᱮ ᱡᱮ ᱜᱷᱚᱱᱴᱟ ᱡᱟᱦᱟᱸ ᱞᱮᱠᱟᱛᱮ ᱟᱹᱪᱩᱨᱚᱜ ᱠᱟᱱᱟ, ᱚᱱᱟ ᱨᱮᱱᱟᱜ ᱩᱞᱴᱟᱹ ᱛᱮ, ᱡᱟᱦᱟᱸ ᱨᱮ ᱫᱟᱨᱮ ᱡᱟᱦᱟᱸ ᱞᱮᱠᱟ ᱱᱟᱹᱲᱤᱜ ᱠᱟᱱᱟ, ᱦᱮᱸ ᱪᱮ, ᱫᱟᱜ ᱨᱮ ᱡᱟᱦᱟᱸ ᱞᱮᱠᱟ ᱜᱚᱫᱚᱜ ᱦᱚᱪᱚᱜ ᱠᱟᱱᱟ, ᱜᱷᱮᱨᱣᱟᱜᱼᱟ, ᱵᱟᱹᱨᱰᱩ ᱡᱟᱦᱟᱸ ᱞᱮᱠᱟᱛᱮ ᱟᱹᱪᱩᱨᱚᱜᱼᱟ, ᱦᱮᱸ ᱪᱮ, ᱚᱱᱟ ᱟᱱᱴᱤ ᱠᱞᱚᱠ, ᱚᱱᱟ ᱞᱮᱠᱟ ᱛᱮᱜᱮ ᱱᱚᱝᱠᱟᱭ ᱜᱩᱨᱤᱡᱟ᱾ ᱜᱩᱨᱤᱡ ᱠᱮᱫ ᱛᱟᱭᱚᱢ ᱱᱚᱝᱠᱟ ᱜᱮ ᱮᱠᱷᱮᱱ ᱞᱚᱴᱟ ᱫᱟᱜ ᱜᱮ ᱥᱟᱹᱜᱩᱱ ᱞᱚᱴᱟ ᱫᱟᱜ ᱥᱮᱯᱮᱧ ᱠᱟᱛᱮ ᱵᱚᱸᱜᱟ ᱵᱩᱨᱩ ᱴᱷᱮᱱ ᱪᱮᱫ ᱠᱚ ᱨᱚᱲ ᱨᱮᱭᱟᱜ ᱢᱮᱱᱟᱜᱼᱟ, ᱪᱮᱫ ᱠᱚ ᱛᱟᱭ ᱜᱚᱰ ᱱᱮᱦᱚᱨ ᱨᱮᱭᱟᱜ ᱢᱮᱱᱟᱜᱼᱟ, ᱤᱱᱟᱹ ᱜᱮ ᱨᱚᱲ ᱠᱟᱛᱮ ᱚᱸᱰᱮ ᱫᱚᱲᱚᱢ ᱠᱟᱛᱮ ᱡᱚᱦᱟᱨ ᱢᱟᱭ ᱥᱮ, ᱵᱟᱥ, ᱦᱩᱭᱱᱟ ᱤᱱᱟᱹᱜ ᱠᱷᱟᱱ ᱜᱮ᱾ ᱟᱨ ᱡᱩᱫᱤ ᱟᱡ ᱮ ᱫᱟᱲᱮᱭᱟᱜᱼᱟ, ᱚᱸᱰᱮ ᱫᱷᱩᱬᱟᱹᱭ ᱟᱛᱟᱨ ᱫᱟᱲᱮᱭᱟᱜᱼᱟ᱾ ᱤᱠᱷᱟᱹᱱ ᱡᱟᱦᱮᱨ ᱫᱚ ᱫᱷᱩᱬᱟᱹ ᱟᱛᱟᱨ ᱫᱚ ᱵᱟᱭ ᱜᱟᱱᱚᱜᱼᱟ᱾ ᱱᱚᱣᱟ ᱠᱷᱟᱹᱛᱤᱨ ᱵᱟᱭ ᱜᱟᱱᱚᱜᱼᱟ, ᱫᱷᱩᱬᱟᱹ ᱫᱚ ᱥᱟᱨᱡᱚᱢ ᱫᱟᱨᱮ, ᱫᱷᱚᱨᱚᱢ ᱫᱟᱨᱮ ᱠᱷᱚᱱᱟᱜ ᱡᱟᱱᱟᱢ ᱟᱠᱟᱱᱟ, ᱚᱱᱟ ᱪᱤᱠᱟᱹ ᱚᱸᱰᱮ ᱫᱚ ᱫᱷᱩᱬᱟᱹ ᱟᱛᱟᱨ ᱫᱚ ᱵᱟᱝ ᱜᱟᱱᱚᱜᱼᱟ᱾ ᱚᱸᱰᱮ ᱫᱚ ᱥᱟᱨᱡᱚᱢ ᱫᱟᱨᱮ ᱢᱮᱱᱟᱜᱼᱟ, ᱡᱟᱦᱟᱸ ᱨᱮ ᱥᱟᱨᱡᱚᱢ ᱫᱟᱨᱮ ᱵᱩᱴᱟᱹ ᱨᱮᱫᱚ ᱫᱷᱩᱬᱟᱹ ᱟᱛᱟᱨ ᱫᱚ ᱵᱟᱭ ᱜᱟᱱᱚᱜᱼᱟ᱾ ᱡᱩᱫᱤ ᱡᱟᱦᱟᱸ ᱨᱮ ᱥᱟᱨᱡᱚᱢ ᱫᱟᱨᱮ ᱵᱟᱹᱱᱩᱜ ᱟᱹᱱᱤᱡ, ᱚᱸᱰᱮ ᱫᱚ ᱫᱷᱩᱬᱟᱹ ᱟᱛᱟᱨ ᱫᱚ ᱜᱟᱱᱚᱜ ᱜᱮᱭᱟ᱾ ᱤᱠᱷᱟᱹᱱ ᱡᱟᱦᱟᱸ ᱨᱮ ᱡᱟᱦᱮᱨ ᱮᱨᱟ ᱢᱚᱬᱮ ᱠᱚ ᱞᱤᱴᱟᱹ, ᱩᱱᱠᱩᱢ ᱵᱚᱸᱜᱟ ᱟᱠᱚᱣᱟ, ᱥᱩᱱᱩᱢ ᱥᱤᱸᱫᱩᱨ ᱟᱬᱜᱚ ᱟᱱᱛᱮ, ᱚᱸᱰᱮ ᱫᱚ ᱫᱷᱩᱬᱟᱹ ᱟᱛᱟᱨ ᱫᱚ ᱵᱟᱝ ᱜᱟᱱᱚᱜᱼᱟ᱾ ᱦᱩᱭᱱᱟ? ᱮᱱᱠᱷᱟᱱ ᱡᱟᱦᱟᱸᱭ ᱪᱷᱟᱹᱰᱩᱭ ᱠᱚᱜᱼᱟ, ᱩᱱᱤ ᱦᱚᱸ ᱚᱠᱟ ᱢᱟᱫᱽᱫᱷᱚᱢ ᱛᱮ, ᱚᱠᱟ ᱞᱮᱠᱟᱛᱮ ᱵᱚᱸᱜᱟ ᱵᱩᱨᱩ ᱴᱷᱮᱱᱮ ᱨᱚᱲᱟᱭ, ᱱᱮᱦᱚᱨᱟᱭ ᱯᱮ ᱪᱮᱫ ᱠᱮᱜᱼᱟ ᱛᱚ? ᱪᱮᱫ ᱡᱟᱦᱮᱨ ᱨᱮ? ᱢᱟᱱᱵᱤᱨ ᱡᱟᱦᱮᱨ ᱨᱮ᱾ ᱛᱟᱞᱟ ᱨᱟᱪᱟ ᱨᱮ᱾ ᱵᱮᱲᱟ ᱨᱟᱠᱟᱵ ᱥᱮᱫ ᱨᱮ ᱥᱟᱢᱟᱝ᱾ ᱦᱮᱸ ᱪᱮ? ᱪᱮᱫ ᱠᱮᱜᱼᱟ ᱯᱮ? ᱴᱷᱤᱠ ᱜᱮᱭᱟ᱾ ᱴᱷᱤᱠ ᱜᱮᱭᱟ, ᱛᱚᱵᱮ ᱛᱮᱦᱮᱧ ᱫᱚ ᱤᱱᱟᱹᱜ ᱜᱮ᱾ ᱟᱨ ᱢᱤᱫ ᱫᱤᱱ ᱟᱨᱦᱚᱸ ᱵᱚᱱ ᱪᱮᱫᱚᱜᱼᱟ, ᱱᱚᱝᱠᱟ ᱜᱤᱧ ᱞᱟᱹᱭ ᱟᱯᱮᱭᱟ᱾ ᱱᱚᱝᱠᱟ ᱜᱤᱧ ᱞᱟᱹᱭ ᱟᱯᱮᱭᱟ ᱱᱟᱦᱟᱜ᱾ ᱟᱨᱦᱚᱸ ᱞᱮᱠᱟᱱ ᱞᱮᱠᱟᱱᱟᱜ ᱠᱟᱛᱷᱟ ᱵᱟᱰᱟᱭ ᱟᱹᱜᱩ ᱠᱟᱜ ᱯᱮ᱾ ᱛᱚ ᱱᱚᱝᱠᱟ ᱜᱮ ᱦᱟᱯᱛᱟ ᱨᱮ ᱢᱤᱫ ᱫᱷᱟᱣ ᱵᱟᱠᱷᱟᱱ ᱵᱟᱨ ᱫᱷᱟᱣ ᱱᱚᱝᱠᱟ ᱜᱮᱯᱮ ᱪᱮᱫᱚᱜᱼᱟ᱾ ᱥᱟᱶᱛᱟ ᱠᱟᱛᱷᱟ ᱯᱮ ᱪᱮᱫ, ᱟᱹᱰᱤ ᱜᱟᱱ ᱯᱮ ᱪᱮᱫ ᱠᱮᱫᱟ ᱡᱮ ᱛᱮᱦᱮᱧ? ᱦᱮᱸ᱾ ᱛᱮᱦᱮᱧ ᱯᱮ ᱪᱮᱫ ᱠᱮᱫᱟ ᱫᱷᱚᱨᱚᱢ ᱫᱟᱜ ᱵᱟᱨᱮᱛᱮ, ᱪᱷᱟᱹᱰᱩᱭ ᱠᱩᱲᱤ ᱚᱠᱟ ᱞᱮᱠᱟ ᱠᱚ ᱵᱚᱸᱜᱟ ᱵᱩᱨᱩᱭᱟ ᱚᱱᱟ ᱵᱟᱨᱮ ᱠᱚᱛᱮ, ᱟᱨ ᱢᱟᱱᱮ ᱵᱤᱴᱞᱟᱹ ᱞᱮᱱᱠᱷᱟᱱ ᱪᱮᱫ ᱚᱥᱩᱵᱤᱫᱷᱟ ᱦᱩᱭᱩᱜᱼᱟ, ᱚᱱᱟ ᱵᱟᱨᱮ ᱠᱚᱛᱮ, ᱦᱮᱸ ᱪᱮ? ᱴᱷᱤᱠ, ᱢᱟ ᱮᱱᱠᱷᱟᱱ, ᱦᱮᱸ ᱪᱮ? ᱫᱟᱬᱟ ᱵᱚᱱ᱾